ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ ᱟᱨ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱰᱤᱥᱟ ᱯᱚᱱᱚᱛ ᱨᱮ ᱥᱟᱱᱛᱟᱲ ᱢᱟᱪᱮᱫ ᱠᱚᱣᱟᱜ ᱦᱩᱞᱥᱟᱹᱭ ᱛᱚᱸᱜᱮ ᱜᱮ ᱢᱮᱱᱟᱜ ᱟᱠᱟᱫᱟ᱾ ᱢᱮᱱᱫᱚ 100 ᱜᱚᱴᱟᱝ ᱥᱟᱱᱛᱟᱲᱤ ᱢᱟᱪᱮᱫ ᱵᱟᱝ ᱠᱚ ᱨᱮᱜᱩᱞᱟᱨ ᱟᱠᱟᱫ ᱠᱚᱛᱮ ᱱᱚᱵᱤᱱ ᱯᱚᱴᱱᱟᱭᱮᱠᱟᱜ ᱚᱲᱟᱜ ᱠᱚ ᱛᱟᱲᱟᱢ ᱟᱠᱟᱫᱟ᱾ ᱟᱨ ᱱᱤᱛ ᱳᱰᱤᱥᱟ ᱯᱚᱱᱚᱛ ᱵᱟᱞᱮᱥᱚᱨ ᱨᱮᱱᱟᱜ ᱱᱤᱞᱟᱜᱤᱨᱤ ᱵᱚᱱᱚᱛ ᱥᱩᱡᱚᱱᱜᱚᱸᱡᱽ ᱠᱚ ᱥᱮᱴᱮᱨ ᱟᱠᱟᱫᱟ᱾ ᱟᱨ ᱛᱮᱦᱮᱧ ᱦᱟᱹᱵᱤᱡ ᱛᱮ ᱞᱟᱹᱭ ᱜᱟᱱᱚᱜᱚᱜᱼᱟ ᱡᱮ 200 ᱠᱤᱞᱳᱢᱤᱴᱟᱨ ᱠᱚ ᱛᱟᱲᱟᱢ ᱟᱠᱟᱫᱟ᱾ ᱟᱨ ᱱᱚᱣᱟ ᱛᱟᱲᱟᱢ ᱰᱟᱦᱟᱨ ᱨᱮᱜᱮ ᱢᱤᱫ ᱦᱟᱦᱟᱲᱟᱜ ᱟᱱᱟᱜ ᱜᱷᱚᱴᱚᱱ ᱜᱷᱚᱴᱟᱣ ᱮᱱᱟ᱾ ᱟᱨ ᱚᱱᱟᱜᱮ ᱵᱟᱰᱟᱭᱟᱵᱚᱱ ᱢᱤᱫᱴᱟᱝ ᱦᱩᱰᱤᱧ ᱢᱟᱪᱷᱟ ᱨᱮᱛᱮᱫ ᱛᱟᱞᱟᱛᱮ᱾ ᱩᱲᱤᱥᱥᱟ ᱯᱚᱱᱚᱛ ᱨᱮ ᱡᱟᱦᱟᱸ ᱛᱤᱱᱟᱹᱜ ᱜᱟᱱ ᱠᱚᱱᱴᱨᱟᱠᱪᱩᱣᱟᱞ ᱢᱟᱪᱮᱫ ᱠᱚ ᱛᱟᱦᱮᱸ ᱠᱟᱱᱟ, ᱥᱟᱱᱟᱢ ᱠᱚ ᱨᱮᱜᱩᱞᱟᱨ ᱠᱟᱫ ᱠᱚᱣᱟ᱾ ᱢᱮᱱᱠᱷᱟᱱ ᱥᱟᱱᱛᱟᱲᱤ ᱛᱮ ᱯᱟᱲᱦᱟᱣ ᱵᱟᱵᱚᱫ ᱡᱟᱦᱟᱸᱭ ᱢᱟᱪᱮᱫ ᱠᱚ ᱦᱟᱛᱟᱣ ᱞᱮᱫ ᱠᱚᱣᱟ, ᱩᱱᱠᱩ ᱫᱚ ᱵᱟᱝ ᱠᱚ ᱨᱮᱜᱩᱞᱟᱨ ᱞᱮᱫ ᱠᱚᱣᱟ᱾ ᱚᱱᱟ ᱠᱷᱟᱹᱛᱤᱨ ᱚᱠᱴᱳᱵᱚᱨ ᱪᱟᱸᱫᱳ ᱨᱮᱱᱟᱜ 12 ᱛᱟᱹᱨᱤᱠᱷ ᱠᱷᱚᱱ ᱥᱤᱧ ᱧᱤᱫᱟᱹ ᱵᱟᱨᱤᱯᱟᱫᱟ ᱰᱤᱥᱴᱨᱤᱠᱴ ᱯᱨᱚᱡᱮᱠᱴ ᱚᱯᱷᱤᱥ ᱥᱟᱢᱟᱝ ᱨᱮ ᱨᱮᱦᱨᱟ ᱨᱮᱠᱚ ᱫᱩᱲᱩᱵ ᱞᱮᱱᱟ᱾ ᱚᱲᱟᱜ ᱫᱩᱣᱟᱹᱨ, ᱮᱨᱟ ᱩᱨᱩ, ᱜᱤᱫᱟᱹᱨ ᱯᱤᱫᱟᱹᱨ ᱵᱟᱹᱜᱤ ᱠᱟᱛᱮ 34 ᱢᱟᱦᱟ ᱚᱯᱷᱤᱥ ᱥᱟᱢᱟᱝ ᱨᱮᱠᱚ ᱟᱸᱜᱟ ᱟᱹᱭᱩᱵ ᱠᱮᱫᱟ᱾ ᱢᱮᱱᱠᱷᱟᱱ ᱟᱠᱚᱣᱟᱜ ᱡᱟᱦᱟᱸ ᱫᱟᱹᱵᱤ ᱛᱟᱦᱮᱸ ᱠᱟᱱᱟ, ᱟᱠᱚᱣᱟᱜ ᱡᱟᱦᱟᱸ ᱠᱷᱚᱡᱽ ᱛᱟᱦᱮᱸ ᱠᱟᱱᱟ, ᱚᱱᱛᱮ ᱫᱚ ᱱᱟᱥᱮ ᱦᱚᱸ ᱵᱟᱝ ᱠᱚ ᱢᱮᱫ ᱞᱩᱛᱩᱨ ᱟᱫᱟ ᱚᱠᱚᱭ ᱦᱚᱸ᱾ ᱚᱱᱟᱛᱮ 100 ᱜᱚᱴᱟᱝ ᱢᱟᱪᱮᱫ ᱠᱚ ᱴᱷᱟᱹᱣᱠᱟᱹ ᱜᱚᱴᱟ ᱠᱮᱫᱟ ᱱᱚᱵᱤᱱ ᱱᱤᱵᱟᱥ ᱪᱟᱞᱟᱜ ᱞᱟᱹᱜᱤᱫ᱾ ᱟᱠᱚᱣᱟᱜ ᱠᱟᱛᱷᱟ ᱟᱸᱡᱚᱢ ᱠᱟᱛᱮ ᱡᱩᱫᱤ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱡᱟᱦᱟᱱ ᱵᱚᱱᱫᱮᱡ ᱮ ᱦᱟᱛᱟᱣ, ᱟᱨ ᱚᱱᱟᱛᱮ ᱱᱚᱵᱷᱮᱢᱵᱚᱨ ᱪᱟᱸᱫᱳ ᱨᱮᱱᱟᱜ 14 ᱛᱟᱹᱨᱤᱠᱷ ᱠᱮᱢᱯ ᱠᱚ ᱛᱩᱞᱟᱹᱣ ᱠᱮᱫᱟ ᱟᱨ ᱨᱟᱭᱨᱟᱝᱯᱩᱨ ᱯᱩᱠᱷᱩᱨᱤᱭᱟᱹ ᱠᱷᱚᱱ ᱛᱟᱲᱟᱢ ᱠᱚ ᱮᱛᱚᱦᱚᱵ᱾ ᱛᱟᱲᱟᱢ ᱛᱟᱲᱟᱢ ᱛᱮ ᱛᱮᱦᱮᱧ ᱯᱨᱟᱭ 200 ᱠᱤᱞᱳᱢᱤᱴᱟᱨ ᱛᱟᱲᱟᱢ ᱯᱟᱨᱚᱢ ᱠᱟᱛᱮ ᱥᱮᱴᱮᱨ ᱟᱠᱟᱱᱟ ᱠᱚ ᱥᱚᱲᱚ, ᱢᱮᱱᱫᱚ ᱛᱮᱦᱮᱧ 17 ᱢᱟᱦᱟ ᱢᱤᱫ ᱞᱮᱛᱟᱲ ᱠᱚ ᱛᱟᱲᱟᱢ ᱟᱠᱟᱫᱟ᱾ ᱟᱨ ᱡᱟᱦᱟᱸ ᱨᱮᱜᱮ ᱠᱚ ᱧᱤᱫᱟᱹᱜ ᱠᱟᱱᱟ, ᱚᱸᱰᱮ ᱨᱮᱱ ᱟᱛᱳ ᱦᱚᱲ ᱮᱱᱮᱡ ᱥᱮᱨᱮᱧ ᱛᱟᱞᱟ ᱟᱨ ᱡᱟᱸᱜᱟ ᱟᱹᱨᱩᱵ ᱠᱟᱛᱮ ᱠᱚ ᱫᱟᱨᱟᱢᱮᱫ ᱠᱚᱣᱟ᱾ Welcome, welcome. Welcome, welcome. 2007 ᱥᱟᱞᱮ ᱨᱮ ᱢᱟᱥᱴᱟᱨ ᱞᱮᱠᱟ ᱞᱤᱧ ᱵᱟᱦᱟᱞ ᱟᱠᱟᱱᱟ᱾ ᱪᱮᱫ ᱵᱮᱱ ᱞᱟᱹᱭᱟ ᱜᱚᱢᱠᱮ, ᱛᱮᱦᱮᱧ 16 ᱫᱤᱱ ᱦᱩᱭᱱᱟ᱾ ᱥᱚᱨᱠᱟᱨ ᱟᱞᱮᱭᱟᱜ ᱫᱟᱹᱵᱤ ᱡᱮᱦᱮᱛᱩ ᱵᱟᱭ ᱟᱸᱡᱚᱢ ᱟᱠᱟᱫ, ᱛᱮᱬᱩ ᱵᱷᱚᱜᱚᱵᱟᱱ ᱵᱤᱨᱥᱟ ᱢᱩᱱᱰᱟᱣᱟᱜ ᱡᱚᱭᱚᱱᱛᱤ ᱦᱤᱞᱳᱜ ᱠᱷᱚᱱ ᱞᱮ ᱛᱟᱲᱟᱢ ᱞᱮ ᱮᱦᱚᱵ ᱟᱠᱟᱫ᱾ ᱛᱮᱦᱮᱧᱟᱜ ᱫᱤᱱ ᱦᱩᱭᱩᱜ ᱠᱟᱱᱟ 16 ᱫᱤᱱ᱾ ᱟᱫᱚ ᱦᱚᱨ ᱨᱮ ᱢᱟᱞᱮ ᱛᱟᱲᱟᱢ ᱟᱠᱟᱫ ᱜᱮᱭᱟ, ᱟᱞᱮ ᱥᱟᱞᱟᱜ ᱦᱚᱸ ᱱᱤᱛ ᱜᱩᱨᱩ ᱜᱚᱢᱠᱮ ᱦᱚᱸ ᱥᱩᱨ ᱨᱮᱜᱮ ᱢᱮᱱᱟᱭ ᱛᱟᱞᱮᱭᱟ᱾ ᱡᱮᱦᱮᱛᱩ ᱠᱩᱠᱢᱩ ᱛᱮᱞᱮ ᱧᱟᱢᱮ ᱠᱟᱱᱟ, ᱱᱩᱭ ᱜᱮ ᱯᱟᱸᱡᱟ ᱟᱠᱟᱫ ᱞᱮᱭᱟ, ᱱᱩᱭ ᱜᱮ ᱦᱚᱨ ᱰᱟᱦᱟᱨ ᱮ ᱩᱫᱩᱜ ᱤᱫᱤᱭᱮᱫ ᱞᱮᱭᱟ, ᱟᱨ ᱱᱩᱭ ᱜᱮ ᱱᱟᱦᱟᱜ ᱜᱮᱞᱮ ᱵᱤᱞᱤ ᱦᱚᱪᱚᱭᱟ ᱟᱞᱮᱭᱟᱜ ᱠᱩᱠᱢᱩ ᱛᱟᱞᱮ᱾ ᱟᱨ ᱥᱚᱨᱠᱟᱨ ᱵᱟᱫᱽᱫᱷᱚᱜᱼᱟ ᱟᱞᱮ ᱨᱮᱜᱩᱞᱟᱨ ᱨᱮᱭᱟᱜ ᱢᱟᱱᱮ ᱢᱟᱱᱚᱛ ᱮ ᱮᱢᱟ ᱞᱮᱭᱟ᱾ ᱥᱟᱱᱛᱟᱲᱤ ᱢᱟᱪᱮᱫ ᱠᱚᱣᱟᱜ ᱱᱚᱣᱟ ᱦᱩᱞᱥᱟᱹᱭ ᱨᱮ ᱱᱮᱛᱟ, ᱢᱚᱱᱛᱨᱤ, ᱮᱢᱮᱞᱮ, ᱮᱢᱯᱤ ᱚᱠᱚᱭ ᱦᱚᱸ ᱜᱚᱲᱚ ᱵᱟᱝ ᱠᱚ ᱮᱢ ᱟᱠᱟᱫᱟ᱾ ᱢᱮᱱᱠᱷᱟᱱ ᱮᱱᱦᱚᱸ ᱟᱠᱚᱣᱟᱜ ᱫᱤᱞ ᱫᱟᱲᱮ ᱫᱚ ᱵᱟᱝ ᱠᱚ ᱠᱷᱟᱴᱚ ᱟᱠᱟᱫᱟ᱾ ᱢᱤᱫ ᱞᱮᱛᱟᱲ ᱟᱠᱚᱣᱟᱜ ᱦᱩᱞᱥᱟᱹᱭ ᱨᱮ ᱢᱚᱱᱮ ᱩᱨᱤᱡ ᱠᱟᱛᱮ ᱢᱮᱱᱟᱜ ᱠᱚᱣᱟ᱾ ᱟᱠᱚᱣᱟᱜ ᱱᱚᱣᱟ ᱱᱚᱵᱤᱱ ᱱᱤᱵᱟᱥ ᱛᱟᱲᱟᱢ ᱨᱮ ᱚᱠᱚᱭᱟᱜ ᱜᱚᱲᱚ ᱵᱟᱝ ᱠᱚ ᱧᱟᱢ ᱟᱠᱟᱫ ᱨᱮᱦᱚᱸ, ᱮᱛᱚᱦᱚᱵ ᱠᱷᱚᱱ ᱱᱤᱛ ᱫᱷᱟᱹᱵᱤᱡ ᱢᱤᱫᱴᱮᱱ ᱥᱮᱛᱟᱭ ᱛᱟᱲᱟᱢ ᱜᱚᱲᱚᱣᱟᱜ ᱦᱩᱞᱥᱟᱹᱭᱮᱫ ᱠᱟᱱ ᱢᱟᱪᱮᱫ ᱠᱚᱣᱟᱜ ᱢᱮᱱ, ᱟᱠᱚᱣᱟᱜ ᱯᱟᱹᱛᱭᱟᱹᱣ ᱢᱮᱱᱟᱜ ᱟᱠᱟᱫᱟ ᱡᱮ ᱥᱮᱛᱟ ᱪᱤᱱᱛᱮ ᱜᱩᱨᱩ ᱦᱟᱲᱟᱢ ᱜᱮᱭ ᱜᱚᱲᱚ ᱟᱠᱚ ᱠᱟᱱᱟ᱾ ᱚᱱᱟᱛᱮ ᱡᱟᱦᱟᱸ ᱨᱮᱜᱮ ᱠᱚ ᱥᱮᱴᱮᱨᱚᱜ ᱠᱟᱱᱟ, ᱢᱟᱪᱮᱫ ᱢᱟᱪᱮᱛᱟᱹᱱᱤ ᱥᱟᱶᱛᱮ ᱩᱱᱤ ᱥᱮᱛᱟ ᱦᱚᱸ ᱡᱟᱸᱜᱟ ᱠᱚ ᱟᱹᱨᱩᱵᱮ ᱠᱟᱱᱟ᱾ ᱟᱹᱞᱤᱧ ᱱᱚᱝᱠᱟ ᱞᱤᱧ ᱩᱭᱦᱟᱹᱨᱮᱜᱼᱟ, ᱯᱨᱚᱛᱷᱚᱢ ᱫᱚ ᱟᱞᱮ ᱡᱟᱦᱟᱸ ᱯᱩᱠᱷᱩᱨᱤᱭᱟᱹ, ᱰᱟᱸᱰᱵᱩᱥ ᱯᱩᱠᱷᱩᱨᱤᱭᱟᱹ ᱠᱷᱚᱱ ᱞᱮ ᱦᱮᱡ ᱮᱱᱟ, ᱚᱸᱰᱮ ᱠᱷᱚᱱ ᱢᱤᱫᱴᱟᱝ ᱢᱟᱞᱟ ᱨᱤᱱᱤᱡ ᱥᱮᱛᱟ ᱜᱷᱟᱹᱴᱤ ᱵᱩᱨᱩ ᱦᱟᱹᱵᱤᱡ ᱞᱮ ᱦᱮᱡ ᱮᱱᱟᱭ, ᱚᱸᱰᱮ ᱯᱟᱸᱡᱟ ᱠᱮᱫ ᱞᱮᱭᱟᱭ᱾ ᱟᱫᱚ ᱮᱱ ᱨᱮᱦᱚᱸ ᱟᱞᱮ ᱫᱚ ᱵᱟᱞᱮ ᱩᱭᱦᱟᱹᱨ ᱟᱠᱟᱫᱼᱟ ᱡᱮ ᱥᱮᱛᱟ ᱫᱚᱭ ᱪᱤᱞᱤ ᱠᱟᱱᱟ, ᱟᱞᱮ ᱫᱚᱞᱮ ᱢᱮᱱᱟ ᱥᱮᱛᱟ ᱜᱮ ᱯᱟᱸᱡᱟ ᱟᱠᱟᱫ ᱞᱮᱭᱟᱭ᱾ ᱤᱱᱟᱹ ᱯᱚᱨᱮ ᱜᱷᱟᱹᱴᱤ ᱵᱩᱨᱩ ᱠᱷᱚᱱ, ᱱᱚᱣᱟ ᱵᱟᱝᱨᱤᱯᱚᱥᱤ ᱜᱷᱟᱹᱴᱤ ᱠᱷᱚᱱ ᱟᱨ ᱢᱤᱫᱴᱟᱝ ᱥᱮᱛᱟ ᱱᱤᱛᱚᱜ ᱡᱟᱦᱟᱸᱭᱮ ᱯᱟᱸᱡᱟ ᱟᱹᱜᱩ ᱟᱠᱟᱫ ᱞᱮᱭᱟ, ᱩᱱᱤ ᱯᱟᱸᱡᱟ ᱟᱹᱜᱩ ᱠᱮᱫ ᱞᱮᱭᱟᱭ᱾ ᱡᱚᱠᱷᱚᱱ ᱯᱟᱸᱡᱟ ᱠᱮᱫ ᱞᱮᱭᱟᱭ, ᱟᱵᱚ ᱚᱱᱟ ᱠᱟᱛᱨᱟ ᱜᱟᱰᱟ ᱥᱩᱨ ᱱᱟᱭᱟᱵᱟᱥᱟ ᱚᱸᱰᱮ ᱞᱮ ᱰᱮᱨᱟᱭᱮᱱᱟ ᱱᱚᱣᱟᱰᱤ ᱨᱮ᱾ ᱚᱱᱮ ᱩᱱ ᱡᱚᱦᱚᱜ ᱟᱫᱚ ᱚᱸᱰᱮ ᱠᱷᱚᱱ ᱚᱱᱟ ᱥᱩᱠᱩᱣᱟᱯᱚᱰᱟ ᱟᱹᱛᱩ ᱨᱮ, ᱥᱩᱠᱩᱣᱟᱯᱚᱰᱟ ᱟᱹᱛᱩ ᱨᱮ ᱵᱤᱫᱩ ᱪᱟᱸᱫᱟᱱ ᱡᱟᱦᱮᱨ ᱢᱮᱱᱟᱜᱼᱟ᱾ ᱚᱱᱮ ᱚᱸᱰᱮ ᱵᱚᱸᱜᱟ ᱵᱩᱨᱩ ᱠᱚ ᱥᱮᱛᱟᱜ ᱩᱢ ᱨᱟᱠᱟᱵ ᱠᱟᱛᱮ ᱡᱟᱦᱟᱸ ᱞᱮᱠᱟ ᱟᱞᱮ ᱞᱮ ᱵᱟᱹᱛᱤ ᱞᱮ ᱞᱟᱜᱟᱣ ᱠᱮᱜᱼᱟ ᱟᱨ ᱚᱸᱰᱮ ᱦᱤᱛᱟᱹᱞ ᱨᱮᱭᱟᱜ ᱞᱮ ᱚᱬᱦᱮ ᱠᱮᱜᱼᱟ᱾ ᱚᱱᱮ ᱩᱱ ᱡᱚᱦᱚᱜ ᱵᱚᱸᱜᱟ ᱵᱩᱨᱩ ᱠᱚ ᱦᱮᱡ ᱮᱱᱛᱮ ᱟᱫᱚ ᱠᱚ ᱞᱟᱹᱭ ᱠᱮᱜᱼᱟ, ᱢᱤᱫ ᱦᱚᱲ ᱫᱚ ᱢᱟᱨᱟᱝ ᱵᱩᱨᱩ ᱨᱩᱯ ᱛᱮ ᱦᱮᱡ ᱮᱱᱟᱭ, ᱟᱨᱦᱚᱸ ᱢᱤᱫ ᱦᱚᱲ ᱫᱚ ᱜᱩᱨᱩ ᱜᱚᱢᱠᱮ ᱨᱩᱯ ᱛᱮ ᱦᱮᱡ ᱮᱱᱟᱭ᱾ ᱟᱫᱚ ᱚᱱᱮ ᱩᱱ ᱡᱚᱦᱚᱜ ᱵᱚᱸᱜᱟ ᱵᱩᱨᱩ ᱡᱚᱠᱷᱚᱱ ᱞᱮ ᱠᱩᱞᱤᱭᱮᱫ ᱠᱚᱣᱟ, ᱟᱫᱚ ᱩᱱ ᱡᱚᱦᱚᱜ ᱢᱮᱱᱮᱜᱼᱟᱭ, ᱤᱧ ᱫᱚ ᱢᱮᱱᱮᱜᱼᱟ ᱟᱯᱮ ᱥᱟᱶ ᱨᱮ ᱢᱤᱱᱟᱹᱧᱟ, ᱜᱩᱨᱩ ᱜᱚᱢᱠᱮ ᱢᱮᱱᱮᱜᱼᱟᱭ, "ᱤᱧ ᱫᱚ ᱟᱯᱮ ᱥᱟᱶ ᱨᱮ ᱢᱤᱱᱟᱹᱧᱟ, ᱟᱫᱚ ᱵᱟᱯᱮ ᱩᱨᱩᱢᱤᱧ ᱠᱟᱱᱛᱮ?" ᱟᱫᱚ ᱚᱱᱮ ᱩᱱ ᱡᱚᱦᱚᱜ ᱟᱫᱚᱞᱮ ᱩᱭᱦᱟᱹᱨ ᱜᱚᱫ ᱠᱮᱜᱼᱟ, ᱚᱦᱚ, ᱱᱩᱜ ᱱᱩᱭ ᱠᱟᱱᱟᱭ ᱜᱩᱨᱩ ᱜᱚᱢᱠᱮ ᱫᱚ᱾ ᱟᱫᱚ ᱩᱱ ᱠᱷᱚᱱ ᱞᱮ ᱴᱷᱤᱠᱟᱹ ᱠᱮᱜᱼᱟ, ᱱᱩᱜ ᱱᱩᱭ ᱥᱮᱛᱟ ᱫᱚ ᱛᱮᱦᱮᱧ ᱜᱩᱨᱩ ᱜᱚᱢᱠᱮ ᱨᱩᱯ ᱛᱮ ᱟᱵᱚᱣᱟᱜ ᱜᱟᱫᱮᱞ ᱨᱮ ᱟᱞᱮ ᱥᱟᱱᱛᱟᱲ ᱢᱟᱪᱮᱫ ᱠᱚᱣᱟᱜ ᱛᱟᱞᱟᱨᱮ, ᱟᱞᱮ ᱛᱟᱞᱟᱨᱮ ᱜᱩᱨᱩ ᱜᱚᱢᱠᱮ ᱢᱮᱱᱟᱭ ᱜᱮᱭᱟ᱾ ᱟᱨ ᱟᱞᱮ ᱥᱟᱞᱟᱜ ᱨᱮᱜᱮ ᱱᱩᱭ ᱱᱚᱜᱼᱚᱭ ᱦᱤᱡᱩᱜ ᱠᱟᱱᱟᱭ, ᱥᱮᱱᱚᱜ ᱠᱟᱱᱟᱭ, ᱡᱟᱦᱟᱸ ᱛᱤᱱᱟᱹᱜ ᱜᱮ ᱥᱮᱛᱟ ᱠᱚᱠᱚ ᱧᱟᱯᱟᱢ ᱠᱟᱱᱟ, ᱢᱟᱨᱟᱝ ᱢᱟᱨᱟᱝ ᱠᱚ ᱧᱟᱯᱟᱢ ᱠᱟᱱᱟ, ᱚᱠᱚᱭ ᱥᱟᱞᱟᱜ ᱦᱚᱸ ᱦᱚᱨ ᱵᱤᱨ ᱨᱮ ᱱᱮᱭᱟᱣ ᱨᱚᱯᱚᱲ ᱪᱮᱫ ᱦᱚᱸ ᱵᱟᱝᱟ᱾ ᱟᱞᱮ ᱫᱚ ᱡᱚᱠᱷᱚᱱ ᱞᱮ ᱯᱚᱫᱚ ᱡᱟᱛᱨᱟᱭᱮᱜᱼᱟ, ᱟᱞᱮᱭᱟᱜ ᱢᱟᱲᱟᱝ ᱨᱮ ᱛᱟᱦᱮᱱ ᱠᱟᱱᱟᱭ, ᱟᱞᱮᱭᱟᱜ ᱛᱟᱞᱟ ᱨᱮ ᱛᱟᱦᱮᱱ ᱠᱟᱱᱟᱭ, ᱟᱞᱮ ᱥᱟᱶ ᱨᱮᱜᱮ ᱛᱟᱦᱮᱱ ᱠᱟᱱᱟᱭ᱾ ᱚᱱᱟ ᱞᱟᱹᱜᱤᱫ ᱡᱚᱠᱷᱚᱱ ᱟᱡ ᱜᱩᱨᱩ ᱜᱚᱢᱠᱮᱭᱟᱜ ᱨᱩᱯ ᱨᱮᱞᱮ ᱧᱮᱞ ᱧᱟᱢ ᱠᱮᱫᱮᱭᱟ, ᱩᱱᱤ ᱫᱚ ᱵᱷᱮᱜᱟᱨ ᱨᱮᱜᱮ ᱡᱚᱢ ᱧᱩ ᱦᱚᱸᱞᱮ ᱮᱢᱟᱭ ᱠᱟᱱᱟ, ᱵᱤᱱ ᱟᱹᱭᱴᱷᱟᱹ ᱦᱟᱜ᱾ ᱟᱨ ᱩᱱᱤᱭᱟᱜ ᱩᱢ ᱟᱹᱨᱩᱵ, ᱥᱩᱱᱩᱢ ᱥᱟᱵᱚᱱ ᱡᱟᱦᱟᱸ ᱞᱮᱠᱟ ᱵᱟᱠᱷᱮᱬ ᱠᱮᱜᱼᱟᱭ ᱦᱟᱸᱰᱮ ᱵᱤᱫᱩ ᱪᱟᱸᱫᱟᱱ ᱜᱟᱲ ᱨᱮ, ᱢᱟᱱᱮ, "ᱤᱧ ᱥᱟᱵᱚᱱ ᱟᱛᱮ ᱩᱢ ᱯᱷᱟᱨᱪᱟᱭᱤᱧ ᱯᱮ", ᱮᱱᱠᱷᱟᱱ ᱩᱱ ᱠᱷᱚᱱ ᱩᱱᱤᱭᱟᱜ ᱡᱚᱛᱚᱱ, ᱩᱢ ᱟᱹᱨᱩᱵ, ᱥᱟᱵᱚᱱ ᱫᱟᱭᱤᱛᱛᱚ ᱡᱮ ᱡᱟᱦᱟᱸ ᱜᱮ, ᱩᱱᱤᱭᱟᱜ ᱫᱚ ᱟᱹᱞᱤᱧ ᱞᱤᱧ ᱦᱟᱛᱟᱣᱮᱜᱼᱟ, ᱟᱹᱞᱤᱧ ᱜᱟᱹᱥᱤᱨᱟᱢ ᱢᱩᱨᱢᱩ᱾ ᱨᱟᱥᱴᱨᱚ ᱵᱤᱨ ᱵᱞᱚᱠ ᱚᱞᱪᱤᱠᱤ ᱴᱤᱪᱟᱨ ᱠᱟᱱᱟᱞᱤᱧ᱾ ᱦᱚᱸ, ᱯᱩᱨᱚᱱᱚᱜ ᱜᱮᱭᱟ᱾ ᱪᱮᱫᱟᱜ ᱯᱟᱹᱛᱭᱟᱹᱣ ᱱᱚᱣᱟ ᱦᱤᱡᱩᱜ ᱠᱟᱱᱟ ᱟᱞᱮ ᱴᱷᱮᱱ? ᱧᱮᱞ ᱵᱤᱱ, ᱢᱤᱫᱴᱤᱡ ᱱᱮᱛᱟ ᱵᱟᱝ ᱜᱚᱲᱚ ᱠᱟᱛᱮᱫ ᱟᱞᱮ ᱢᱤᱫ ᱥᱮᱛᱟ ᱨᱩᱯ ᱛᱮ ᱢᱤᱫᱴᱤᱡ ᱦᱮᱡ ᱟᱠᱟᱱᱟ, ᱡᱟᱦᱟᱸᱭ ᱠᱤ ᱟᱞᱮ ᱞᱮ ᱵᱷᱟᱹᱵᱤᱭᱮᱫᱼᱟ ᱩᱱᱤ ᱫᱚ ᱜᱩᱨᱩ ᱜᱚᱢᱠᱮ ᱜᱮ ᱯᱟᱸᱡᱟ ᱟᱠᱟᱫ ᱞᱮᱭᱟᱭ᱾ ᱱᱚᱰᱮ ᱠᱷᱚᱱ ᱫᱚ ᱱᱟᱦᱟᱜ ᱵᱟᱝᱟ, ᱵᱷᱚᱸᱡᱽ ᱫᱤᱥᱚᱢ ᱠᱷᱚᱱᱟᱜ ᱜᱮ᱾ ᱛᱤᱱᱟᱹᱜ ᱠᱤᱞᱳᱢᱤᱴᱟᱨ ᱦᱩᱭᱩᱜᱼᱟ? 125 ᱜᱟᱱ ᱦᱩᱭᱩᱜᱼᱟ? ᱦᱚᱸ, ᱦᱚᱸ, ᱚᱱᱟ ᱠᱷᱚᱱ ᱵᱟᱹᱲᱛᱤ ᱜᱚᱫᱚᱜᱼᱟ᱾ ᱨᱟᱭᱨᱚᱝᱯᱩᱨ ᱞᱟᱛᱟᱨ ᱠᱷᱚᱱ ᱜᱮ ᱱᱩᱭ ᱥᱮᱛᱟ ᱫᱚᱭ ᱯᱟᱸᱡᱟ ᱟᱠᱟᱫ ᱞᱮᱭᱟ᱾ ᱟᱨ ᱢᱤᱫᱴᱤᱡ ᱥᱮᱛᱟ ᱫᱚ ᱱᱟᱦᱟᱜ ᱵᱟᱝ ᱠᱟᱱᱟ, ᱩᱱᱤ ᱫᱚ ᱢᱤᱫᱴᱤᱡ ᱵᱚᱸᱜᱟ ᱨᱩᱯ ᱛᱮ ᱯᱟᱸᱡᱟ ᱟᱠᱟᱫ ᱞᱮᱭᱟ᱾ ᱟᱨ ᱱᱤᱦᱟᱹᱛ ᱟᱞᱮᱭᱟᱜ ᱠᱟᱹᱢᱤ ᱫᱚ ᱥᱟᱹᱜᱩᱱᱚᱜ ᱜᱮᱭᱟ, ᱢᱟᱱᱮ ᱟᱞᱮ ᱴᱷᱮᱱ ᱡᱚᱛᱚ ᱴᱷᱮᱱ ᱯᱟᱹᱛᱭᱟᱹᱣ ᱢᱮᱱᱟᱜ ᱜᱮᱭᱟ᱾ ᱟᱨ ᱟᱵᱤᱱ ᱱᱤᱵᱟᱥ ᱛᱤᱥ ᱱᱟᱦᱟᱜ ᱯᱮ ᱥᱮᱴᱮᱨᱚᱜ ᱚᱱᱠᱟ ᱯᱮ ᱩᱭᱦᱟᱹᱨ ᱟᱠᱟᱫᱟ? ᱥᱮᱴᱮᱨᱚᱜ ᱜᱮᱭᱟᱞᱮ, ᱫᱤᱱ ᱵᱷᱳᱨ, ᱢᱟᱱᱮ ᱛᱟᱲᱟᱢ ᱟᱠᱟᱫ ᱜᱮᱭᱟᱞᱮ, ᱫᱤᱱ ᱵᱷᱳᱨ ᱞᱟᱸᱜᱟ ᱢᱟ ᱵᱟᱹᱱᱩᱜ ᱛᱟᱞᱮ ᱜᱮᱭᱟ ᱟᱞᱮ ᱦᱚᱲᱢᱚ ᱡᱤᱣᱤ ᱨᱮᱢᱟ ᱱᱟᱦᱟᱜ, ᱨᱮᱸᱜᱮᱡ ᱦᱚᱸ ᱵᱟᱹᱱᱩᱜ ᱛᱟᱞᱮ ᱜᱮᱭᱟ, ᱨᱮᱸᱜᱮᱡ ᱡᱟᱯᱟᱜ ᱨᱮᱦᱚᱸ ᱞᱮ ᱥᱮᱴᱮᱨ ᱜᱮᱭᱟ᱾ ᱟᱨ ᱞᱮ ᱥᱮᱴᱮᱨ ᱠᱟᱛᱮ ᱱᱚᱵᱤᱱ ᱥᱚᱨᱠᱟᱨ ᱞᱮ ᱢᱮᱛᱟᱭᱟ, ᱟᱢ ᱜᱮ ᱯᱚᱠᱷᱚᱨᱤᱭᱟᱹ ᱨᱮᱢ ᱩᱫᱽᱜᱷᱟᱴᱚᱱ ᱞᱮᱜᱼᱟ ᱵᱟ ᱞᱟᱹᱭ ᱞᱮᱜᱼᱟᱢ ᱡᱮ ᱢᱚᱭᱩᱨᱵᱷᱚᱸᱡᱽ ᱨᱮ 100 ᱠᱳᱴᱤ ᱵᱤᱫᱽᱭᱟᱞᱚᱭ ᱨᱮ ᱵᱟ ᱟᱥᱲᱟ ᱨᱮ ᱟᱠᱚᱣᱟᱜ ᱡᱟᱱᱟᱢ ᱟᱲᱟᱝ ᱛᱮ ᱚᱞᱚᱜ ᱨᱮᱭᱟᱜ ᱮᱢ ᱞᱟᱹᱭ ᱦᱚᱴᱚ ᱞᱮᱜᱼᱟ, ᱢᱮᱱᱠᱷᱟᱱ ᱫᱮ ᱪᱮᱫᱟᱜ, ᱪᱮᱫ ᱠᱷᱟᱹᱛᱤᱨ ᱩᱱᱟᱹᱜ ᱚᱱᱦᱮᱲᱟ ᱨᱮᱢ ᱫᱚᱦᱚ ᱟᱠᱟᱫ ᱞᱮᱭᱟ? ᱫᱮ ᱞᱚᱜᱚᱱ ᱟᱞᱮᱭᱟᱜ ᱦᱚᱠ ᱟᱹᱭᱫᱟᱹᱨ ᱮᱢ ᱠᱟᱛᱟ ᱞᱮᱢᱟ ᱟᱨ ᱨᱮᱜᱩᱞᱟᱨ ᱞᱮᱢᱟ᱾ ᱟᱞᱮᱭᱟᱜ ᱢᱤᱫᱴᱟᱝ ᱫᱚ ᱨᱮᱜᱩᱞᱟᱨ ᱞᱮᱢᱟ ᱟᱨ ᱵᱟᱝᱠᱷᱟᱱ ᱢᱤᱫᱴᱤᱡ ᱨᱤᱴᱮᱱ ᱚᱰᱟᱨ ᱮ ᱮᱢᱟ ᱞᱮᱢᱟ᱾ ᱚᱱᱮ ᱟᱨᱦᱚᱸ ᱠᱤᱪᱷᱩ ᱫᱤᱱ ᱞᱟᱜᱟᱣ᱾ ᱛᱮᱦᱮᱧ ᱱᱩᱠᱩ 100 ᱜᱚᱴᱟᱝ ᱢᱟᱪᱮᱫ ᱢᱚᱛᱚᱣᱟᱜ ᱦᱩᱞᱥᱟᱹᱭ ᱫᱚ ᱵᱟᱝ ᱠᱟᱱᱟ᱾ ᱱᱩᱠᱩ ᱢᱟᱪᱮᱫ ᱜᱮ ᱥᱟᱭ ᱥᱟᱭ ᱯᱟᱹᱴᱷᱩᱣᱟᱹᱣᱟᱜ ᱟᱹᱠᱷᱤᱨ ᱠᱚ ᱢᱟᱨᱥᱟᱞᱟ᱾ ᱚᱱᱟᱛᱮ ᱢᱤᱫ ᱫᱟᱱᱟᱝ ᱰᱚᱜᱚᱨ ᱠᱷᱚᱱ ᱵᱟᱲᱟᱭ ᱧᱟᱢ ᱟᱠᱟᱱᱟ, ᱩᱱᱠᱩ ᱢᱟᱪᱮᱫ ᱠᱚ ᱟᱸᱥ ᱞᱮᱱᱟ ᱟᱠᱚᱣᱟᱜ ᱱᱚᱣᱟ ᱛᱟᱲᱟᱢ ᱰᱟᱦᱟᱨ ᱨᱮ ᱥᱟᱱᱟᱢ ᱥᱟᱱᱛᱟᱲ ᱦᱚᱯᱚᱱ ᱵᱟᱹᱭ ᱵᱟᱹᱭ ᱛᱮᱠᱚ ᱜᱚᱲᱚ ᱪᱟᱞᱟᱜᱼᱟ᱾ ᱟᱠᱚᱣᱟᱜ ᱱᱚᱣᱟ ᱛᱟᱲᱟᱢ ᱨᱮ ᱥᱟᱶᱛᱮ ᱛᱟᱦᱮᱸ ᱠᱟᱛᱮ ᱟᱠᱚᱣᱟᱜ ᱟᱹᱭᱫᱟᱹᱨ ᱨᱟᱪᱟᱜ ᱦᱟᱛᱟᱣ ᱨᱮᱠᱚ ᱜᱟᱨᱡᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱡᱟᱦᱟᱸ ᱛᱤᱱᱟᱹᱜ ᱠᱚ ᱟᱥ ᱟᱠᱟᱱᱟ, ᱩᱱᱟᱹᱜ ᱫᱚ ᱵᱟᱝ ᱯᱩᱨᱩᱱ ᱟᱠᱟᱱᱟ᱾ ᱮᱱᱦᱚᱸ ᱟᱠᱚᱣᱟᱜ ᱯᱟᱹᱛᱭᱟᱹᱣ, ᱱᱚᱣᱟ ᱞᱟᱹᱲᱦᱟᱹᱭ ᱨᱮ ᱥᱟᱱᱟᱢ ᱦᱚᱲ ᱦᱚᱭᱛᱚ ᱦᱚᱲᱢᱚ ᱟᱛᱮ ᱵᱟᱝ ᱠᱚ ᱥᱮᱴᱮᱨ ᱟᱠᱟᱱᱟ, ᱢᱮᱱᱠᱷᱟᱱ ᱢᱚᱱᱮ ᱡᱤᱣᱤ ᱟᱛᱮ ᱥᱟᱱᱟᱢ ᱦᱚᱲᱟᱜ ᱜᱚᱲᱚ ᱫᱚ ᱢᱮᱱᱟᱜ ᱜᱮᱭᱟ᱾ ᱢᱮᱱᱠᱷᱟᱱ ᱱᱤᱛ ᱧᱮᱞ ᱨᱮᱱᱟᱜ, ᱱᱚᱣᱟ ᱟᱸᱫᱳᱲ ᱨᱮᱱᱟᱜ ᱡᱚᱵᱤᱞᱤ ᱛᱤᱥ ᱠᱚᱛᱮ ᱧᱟᱢᱚᱜᱼᱟ ᱟᱨ ᱱᱚᱣᱟ ᱡᱚᱵᱤᱞᱤ ᱥᱤᱵᱤᱞᱚᱜᱼᱟ ᱥᱮ ᱠᱟᱥᱟᱜᱼᱟ᱾ ᱩᱲᱤᱥᱥᱟ ᱠᱷᱚᱱ ᱥᱩᱵᱨᱚᱛ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱳᱰᱤᱥᱟ ᱯᱚᱱᱚᱛ ᱵᱟᱞᱮᱥᱚᱨ ᱦᱚᱱᱚᱛ ᱱᱤᱞᱟᱜᱤᱨᱤ ᱨᱮᱱᱟᱜ ᱛᱟᱞᱵᱟᱸᱫᱷ ᱨᱤᱱᱤᱡ ᱠᱟᱸᱫᱟ ᱢᱟᱹᱡᱷᱤ ᱫᱚ ᱞᱩᱜᱽᱲᱤᱡ ᱛᱮᱧ ᱢᱟᱪᱮᱫ ᱠᱟᱱᱟᱭ ᱟᱨ ᱱᱩᱭ ᱫᱚ ᱟᱭᱢᱟ ᱫᱤᱱ ᱞᱟᱦᱟ ᱠᱷᱚᱱ ᱜᱮ ᱞᱩᱜᱽᱲᱤᱡ ᱮ ᱛᱮᱧ ᱮᱫᱟ᱾ ᱟᱨ ᱱᱚᱰᱮ ᱧᱮᱞ ᱮᱱᱟ ᱟᱭᱢᱟ ᱞᱮᱠᱟᱱ ᱞᱩᱜᱽᱲᱤᱡ ᱛᱮᱧ ᱨᱮᱭᱟᱜ ᱠᱟᱹᱢᱤ ᱦᱚᱨᱟ ᱪᱟᱞᱟᱜ ᱠᱟᱱᱟ ᱟᱨ ᱚᱱᱟ ᱥᱟᱶᱛᱮ ᱦᱚᱲ ᱠᱚᱦᱚᱸ ᱞᱩᱜᱽᱲᱤᱡ ᱛᱮᱧ ᱮ ᱥᱮᱬᱟ ᱟᱠᱚ ᱠᱟᱱᱟ᱾ ᱵᱟᱰᱟᱭ ᱧᱟᱢ ᱟᱠᱟᱱᱟ ᱡᱮ ᱡᱟᱦᱟᱸᱭ ᱠᱚ ᱱᱚᱰᱮ ᱞᱩᱜᱽᱲᱤᱡ ᱛᱮᱧ ᱠᱚ ᱥᱮᱬᱟᱭᱮᱫᱟ, ᱩᱱᱠᱩ ᱫᱚ ᱥᱚᱨᱠᱟᱨ ᱯᱟᱦᱴᱟ ᱠᱷᱚᱱ ᱫᱤᱱᱟᱹᱢ ᱦᱤᱞᱳᱜ 100 ᱴᱟᱠᱟ ᱠᱟᱛᱮ ᱧᱟᱢ ᱨᱮᱱᱟᱜ ᱵᱚᱱᱫᱮᱡ ᱦᱚᱸ ᱢᱮᱱᱟᱜ ᱟᱠᱟᱫᱟ᱾ ᱱᱚᱣᱟ ᱫᱷᱟᱹᱨᱛᱤ ᱨᱮ ᱥᱮᱪᱮᱫ ᱨᱮᱱᱟᱜ ᱢᱩᱪᱟᱹᱫ ᱵᱟᱹᱱᱩᱜᱼᱟ, ᱢᱮᱱᱫᱚ ᱥᱟᱱᱟᱢ ᱠᱟᱹᱢᱤ ᱠᱚᱨᱮᱱᱟᱜ ᱵᱷᱮᱜᱟᱨ ᱵᱷᱮᱜᱟᱨ ᱥᱤᱠᱷᱱᱟᱹᱛ ᱢᱮᱱᱟᱜ ᱟᱠᱟᱫᱟ ᱟᱨ ᱚᱠᱟ ᱠᱟᱹᱢᱤ ᱦᱚᱸ ᱵᱟᱝ ᱦᱩᱰᱤᱧᱟ᱾ ᱢᱮᱱᱢᱮ, ᱛᱮᱦᱮᱧ ᱞᱮᱠᱟᱱ ᱫᱤᱱ ᱨᱮ ᱜᱚᱴᱟ ᱫᱤᱥᱚᱢ ᱜᱮ ᱪᱟᱹᱠᱨᱤ ᱨᱮᱱᱟᱜ ᱦᱟᱞᱚᱛ ᱫᱚ ᱟᱹᱰᱤ ᱜᱮ ᱵᱟᱹᱲᱤᱡ ᱜᱮᱭᱟ᱾ ᱚᱱᱟ ᱞᱮᱠᱟᱨᱮ ᱛᱤ ᱨᱮᱱᱟᱜ ᱠᱟᱹᱢᱤ ᱵᱟᱲᱟᱭ ᱠᱟᱜ ᱫᱚ ᱟᱹᱰᱤ ᱜᱮ ᱞᱟᱹᱠᱛᱤᱭᱟᱱᱟ᱾ ᱡᱮᱞᱮᱠᱟ ᱢᱤᱫ ᱚᱠᱛᱚ ᱥᱟᱱᱛᱟᱲ ᱦᱚᱯᱚᱱ ᱨᱮᱱ ᱥᱟᱱᱟᱢ ᱦᱟᱯᱲᱟᱢ ᱠᱚᱜᱮ ᱛᱤ ᱨᱮᱱᱟᱜ ᱠᱟᱹᱢᱤ ᱠᱚ ᱵᱟᱲᱟᱭ ᱛᱟᱦᱮᱸᱫ ᱟᱨ ᱚᱱᱟ ᱠᱚᱫᱚ ᱯᱟᱨᱠᱚᱢ ᱛᱮᱧ ᱠᱷᱚᱱ ᱮᱛᱚᱦᱚᱵ ᱠᱟᱛᱮ ᱥᱟᱜᱚᱨ ᱜᱟᱹᱰᱤ ᱥᱟᱱᱟᱢᱟᱜ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱛᱤ ᱨᱮᱱᱟᱜ ᱠᱟᱹᱢᱤ ᱫᱚ ᱟᱹᱰᱤ ᱠᱚᱢ ᱦᱚᱲ ᱜᱮᱠᱚ ᱥᱮᱬᱟᱭᱮᱫᱟ᱾ ᱢᱮᱱᱠᱷᱟᱱ ᱩᱲᱤᱥᱥᱟ ᱯᱚᱱᱚᱛ ᱨᱮ ᱧᱮᱞ ᱧᱟᱢᱮᱱᱟ ᱞᱩᱜᱽᱲᱤ ᱛᱮᱧ ᱵᱟᱫᱤᱦᱤ, ᱢᱮᱱᱫᱚ ᱞᱩᱜᱽᱲᱤ ᱛᱮᱧ ᱠᱟᱛᱮ ᱜᱮ ᱡᱤᱭᱚᱱᱮ ᱠᱷᱟᱸᱰᱟᱣ ᱮᱫᱟ᱾ ᱟᱨ ᱥᱚᱨᱠᱟᱨᱟᱜ ᱥᱟᱱᱟᱢ ᱞᱮᱠᱟᱱ ᱜᱚᱲᱚ ᱥᱚᱯᱚᱦᱚᱫ ᱦᱚᱸ ᱢᱮᱱᱟᱜᱼᱟ, ᱢᱮᱱᱫᱚ ᱡᱟᱦᱟᱸᱭ ᱠᱚ ᱚᱸᱰᱮ ᱞᱩᱜᱽᱲᱤ ᱛᱮᱧ ᱠᱚ ᱥᱮᱬᱟᱭᱮᱫᱟ, ᱩᱱᱠᱩ ᱦᱚᱸ ᱥᱚᱨᱠᱟᱨ ᱴᱷᱮᱱ ᱠᱷᱚᱱ ᱫᱤᱱᱟᱹᱢ 100 ᱴᱟᱠᱟ ᱫᱚᱨᱢᱟ ᱠᱚ ᱧᱟᱢᱟ᱾ ᱱᱚᱣᱟ ᱱᱚᱰᱮ ᱡᱮ ᱠᱟᱹᱢᱤ ᱦᱚᱨᱟ ᱛᱤᱥ ᱠᱷᱚᱱᱟᱜ ᱪᱟᱞᱟᱜ ᱠᱟᱱᱟ? 1913 ᱢᱚᱥᱤᱦᱟ ᱠᱷᱚᱱ᱾ ᱪᱮᱫ ᱞᱮᱠᱟ ᱛᱮᱵᱤᱱ ᱮᱛᱚᱦᱚᱵ ᱠᱮᱫᱼᱟ? ᱱᱚᱣᱟ ᱫᱚ ᱢᱟᱲᱟᱝ ᱪᱟᱹᱞᱩ ᱞᱮᱱᱟ, ᱛᱟᱨᱯᱚᱨᱮ ᱞᱤᱠᱩᱰᱮᱥᱚᱱ ᱞᱮᱱᱟ, ᱜᱚᱵᱷᱢᱮᱱᱴ ᱮ ᱵᱚᱱᱫ ᱞᱮᱫᱼᱟ, ᱩᱱᱠᱩ ᱫᱤᱠᱩ ᱠᱤᱪᱷᱩ ᱠᱚ ᱦᱚᱨᱤ ᱞᱩᱴ ᱞᱮᱫ ᱛᱮ᱾ ᱛᱟᱨᱯᱚᱨᱮ 13 ᱢᱚᱥᱤᱦᱟ ᱨᱮ ᱟᱨ ᱢᱤᱫ ᱫᱷᱟᱣ ᱤᱧ ᱨᱤᱵᱷᱟᱭᱤᱡᱽ ᱠᱮᱫᱼᱟ᱾ ᱨᱤᱵᱷᱟᱭᱤᱡᱽ ᱯᱚᱨᱮ ᱪᱟᱹᱞᱩ ᱟᱠᱟᱫ ᱤᱧ ᱛᱚ, ᱪᱟᱹᱞᱩ ᱟᱠᱟᱫ ᱤᱧ ᱟᱫᱚ᱾ ᱪᱮᱫ ᱞᱮᱠᱟ ᱱᱚᱣᱟ ᱪᱟᱹᱞᱩ ᱞᱮ, ᱪᱮᱫ ᱞᱮᱠᱟ ᱞᱟᱵᱷ, ᱪᱮᱫ ᱞᱮᱠᱟ? ᱞᱟᱵᱷ ᱫᱚ ᱪᱮᱫ ᱦᱚᱸ ᱵᱟᱝ ᱠᱟᱱᱟ, ᱡᱮ ᱱᱩᱠᱩ ᱵᱮᱠᱟᱨ ᱥᱚᱢᱚᱥᱭᱟ, ᱡᱮ ᱚᱠᱚᱭ ᱫᱷᱚᱨᱚ ᱠᱟᱹᱢᱤ ᱫᱟᱹᱢᱤ ᱵᱟᱭ ᱧᱟᱢᱮᱜᱼᱟ, ᱱᱚᱰᱮ ᱡᱩᱫᱤ ᱴᱷᱤᱠ ᱵᱷᱟᱵᱽ ᱨᱮ ᱛᱮᱧᱚᱜ ᱠᱷᱟᱱ ᱫᱚ ᱱᱤᱦᱟᱹᱛᱤ 250 ᱨᱮ 300 ᱴᱟᱠᱟ ᱢᱚᱡᱩᱨᱤ ᱧᱟᱢᱟᱭ᱾ ᱧᱟᱢᱟᱭ᱾ ᱦᱳᱭ᱾ ᱰᱮᱞᱤ ᱛᱤᱱᱟᱹᱜ ᱯᱨᱚᱰᱟᱠᱴ ᱦᱩᱭᱩᱜ ᱠᱟᱱᱟ? ᱦᱚᱸ, ᱯᱨᱚᱰᱟᱠᱴ ᱫᱚ ᱱᱚᱣᱟ ᱫᱚ ᱱᱤᱡᱚ ᱴᱷᱮᱱ ᱜᱮ ᱠᱟᱛᱷᱟ, ᱛᱤᱱᱟᱹᱜ ᱜᱮᱢ ᱯᱨᱚᱰᱟᱠᱴ ᱫᱟᱲᱮᱭᱟᱜᱼᱟ ᱩᱱᱟᱹᱜ ᱜᱮ᱾ ᱪᱮᱫ ᱞᱮᱠᱟ ᱱᱚᱣᱟ ᱴᱨᱮᱱᱤᱝ ᱦᱚᱸ ᱪᱮᱫ ᱞᱮᱠᱟ ᱮᱢ ᱦᱩᱭᱩᱜ ᱠᱟᱱᱟ, ᱪᱮᱫ ᱞᱮᱠᱟ ᱮᱢ ᱦᱩᱭᱩᱜ ᱠᱟᱱᱟ? ᱴᱨᱮᱱᱤᱝ ᱫᱚ ᱜᱚᱵᱷᱢᱮᱱᱴ ᱴᱷᱮᱱ ᱧᱩᱛᱩᱢᱮᱢ ᱮᱢᱟ, ᱧᱩᱛᱩᱢ ᱮᱢ ᱯᱚᱨᱮ ᱥᱤᱞᱮᱠᱥᱚᱱᱚᱜᱼᱟ, ᱥᱤᱞᱮᱠᱥᱚᱱ ᱯᱚᱨᱮ 6 ᱢᱟᱥ ᱠᱚ ᱦᱟᱛᱟᱣᱟ, ᱰᱮᱞᱤ 100 ᱴᱟᱠᱟ ᱠᱟᱛᱮᱫ ᱮᱢᱟ ᱠᱚᱣᱟᱭ᱾ ᱚᱠᱚᱭ ᱦᱟᱸᱜ ᱜᱚᱵᱷᱢᱮᱱᱴ? ᱜᱚᱵᱷᱢᱮᱱᱴ ᱮ ᱮᱢᱟ ᱠᱚᱣᱟ, ᱴᱮᱠᱥᱴᱟᱭᱤᱞ ᱜᱚᱵᱷᱢᱮᱱᱴ᱾ ᱛᱤᱱᱟᱹᱜ ᱚᱱᱠᱟ ᱴᱨᱮᱱᱤᱝ ᱠᱚ ᱦᱟᱛᱟᱣ ᱦᱩᱭ ᱠᱮᱫ ᱜᱮᱭᱟ? ᱱᱚᱰᱮ ᱢᱟᱛᱨᱚ 20 ᱡᱚᱱ ᱠᱚ ᱮᱢᱟ ᱠᱚᱣᱟ᱾ ᱢᱟᱛᱨᱚ ᱱᱤᱱᱟᱹᱜ 20᱾ ᱱᱤᱱᱟᱹᱜ ᱥᱮᱨᱢᱟ ᱨᱮ 20 ᱞᱳᱠ ᱢᱟᱛᱨᱚ? ᱦᱳᱭ, 20᱾ ᱟᱫᱚ ᱩᱱᱟᱹᱜ ᱟᱹᱫᱤᱵᱟᱹᱥᱤ ᱢᱮᱱᱟᱜ ᱠᱚᱣᱟ, ᱛᱚ 20 ᱞᱟᱠᱷ ᱜᱟᱱ ᱟᱹᱫᱤᱵᱟᱹᱥᱤ ᱢᱮᱱᱟᱜ ᱠᱚᱣᱟ ᱱᱚᱣᱟ ᱮᱨᱤᱭᱟ ᱠᱚᱨᱮ᱾ ᱛᱚ ᱵᱟᱠᱚ ᱛᱟᱨ ᱢᱟᱱᱮ ᱜᱚᱵᱷᱢᱮᱱᱴ ᱮ ᱯᱷᱮᱞᱩᱣᱟᱨ ᱮᱱᱟ᱾ ᱯᱷᱟᱥᱴ ᱡᱚ 20 ᱡᱚᱱ ᱠᱚ ᱤᱫᱤ ᱠᱮᱜᱼᱟ, ᱢᱤᱫᱴᱮᱱ ᱦᱚᱸ ᱵᱟᱠᱚ ᱪᱮᱫ ᱫᱟᱲᱮᱭᱟᱜᱼᱟ᱾ ᱪᱮᱫᱟᱜ? ᱟᱜᱽᱨᱚᱦᱚ ᱵᱟᱹᱱᱩᱜᱼᱟ ᱛᱟᱠᱚ᱾ ᱠᱟᱛᱷᱟ ᱨᱮᱱᱟᱜ ᱡᱩᱫᱤ ᱱᱤᱡᱮᱨᱟᱜ ᱟᱜᱽᱨᱚᱦᱚ ᱵᱟᱹᱱᱩᱜ ᱟᱹᱱᱤᱡ, ᱪᱮᱫ ᱠᱟᱨᱮᱢ ᱪᱮᱫᱟ? ᱠᱮᱵᱚᱞ ᱱᱚᱣᱟ ᱪᱟᱹᱞᱩ ᱟᱠᱟᱱ ᱠᱷᱚᱱ ᱢᱤᱫᱴᱟᱝ ᱟᱹᱛᱩ ᱥᱟᱠᱥᱮᱥᱯᱷᱩᱞ ᱠᱤᱫᱤᱧᱟ, ᱴᱩᱞᱠᱚᱲᱟᱣᱟ ᱥᱚᱭᱚᱨ ᱟᱹᱛᱩ ᱠᱟᱱᱟ, ᱟᱵᱚ ᱥᱟᱱᱛᱟᱲ ᱟᱹᱛᱩ ᱫᱚ ᱵᱟᱝ ᱠᱟᱱᱟ, ᱥᱚᱭᱚᱨ ᱟᱹᱛᱩ, ᱚᱸᱰᱮ ᱥᱟᱠᱥᱮᱥᱯᱷᱩᱞ ᱠᱤᱫᱤᱧᱟ᱾ ᱟᱨ ᱢᱤᱫᱴᱟᱝ ᱢᱩᱸᱰᱟᱹ ᱠᱚᱲᱟ ᱡᱚᱲᱤᱵᱟᱞᱤ, ᱢᱤᱫᱴᱟᱝ ᱵᱮᱝᱠ ᱨᱮ ᱪᱟᱹᱠᱨᱤ ᱟᱠᱟᱭ, ᱩᱱᱤ ᱦᱚᱸᱭ ᱥᱟᱠᱥᱮᱥᱯᱷᱩᱞ ᱠᱤᱫᱤᱧᱟ, ᱩᱱᱤ ᱦᱚᱸ ᱠᱩᱦᱩᱨᱮ ᱪᱟᱹᱞᱩ ᱟᱠᱟᱫᱼᱟ᱾ ᱱᱤᱛᱚᱜ ᱱᱟᱦᱟᱜ᱾ ᱦᱮᱸ᱾ ᱪᱮᱫ ᱞᱮᱠᱟ ᱫᱷᱚᱨᱚ ᱡᱮ ᱢᱤᱫᱴᱤᱡ ᱢᱮᱥᱤᱱ ᱫᱷᱚᱨᱚ ᱡᱮ ᱵᱟᱹᱭᱥᱟᱹᱜᱼᱟ, ᱮᱱᱠᱷᱟᱱ ᱪᱮᱫ ᱞᱮᱠᱟ ᱩᱱᱤ ᱟᱡ ᱮ ᱟᱭ ᱫᱟᱲᱮᱭᱟᱜᱼᱟ? ᱢᱮᱥᱤᱱ ᱫᱚ ᱥᱟᱵᱥᱤᱰᱤ ᱛᱮ ᱜᱚᱵᱷᱢᱮᱱᱴ ᱮ ᱮᱢᱚᱜᱼᱟ, ᱠᱷᱟᱹᱞᱤ ᱠᱷᱟᱹᱞᱤ ᱛᱮ᱾ ᱛᱚᱱᱛᱚᱭ ᱮᱢᱚᱜᱼᱟ ᱟᱨ ᱩᱯᱚᱠᱚᱨᱚᱱᱮ ᱮᱢᱚᱜᱼᱟ᱾ ᱟᱫᱚ ᱚᱱᱟ ᱨᱮᱭᱟᱜ ᱫᱚ ᱪᱮᱫ ᱦᱚᱸ ᱵᱟᱭ ᱤᱫᱤᱭᱟ᱾ ᱡᱩᱫᱤ ᱴᱷᱤᱠ ᱨᱮ ᱛᱮᱧᱚᱜᱼᱟᱭ, ᱛᱟᱦᱚᱞᱮ ᱚᱲᱟᱜ ᱢᱤᱫᱴᱟᱝ ᱮᱢᱟᱭᱟ᱾ ᱚᱱᱠᱟᱱᱟᱜ ᱥᱚᱨᱠᱟᱨ ᱥᱩᱵᱤᱫᱷᱟ ᱢᱮᱱᱟᱜᱼᱟ? ᱦᱚᱸ, ᱥᱚᱨᱠᱟᱨ ᱥᱩᱵᱤᱫᱷᱟ ᱢᱮᱱᱟᱜᱼᱟ, 1,40,000 ᱴᱟᱠᱟᱭ ᱮᱢᱟᱭᱟ ᱚᱲᱟᱜ᱾ ᱢᱮᱱᱠᱷᱟᱱ ᱱᱚᱝᱠᱟᱱ ᱩᱱᱟᱹᱜ ᱥᱩᱵᱤᱫᱷᱟ ᱠᱟᱛᱮ ᱨᱮᱦᱚᱸ ᱟᱹᱰᱤ ᱜᱟᱱ ᱵᱟᱠᱚ ᱦᱤᱡᱩᱜ ᱠᱟᱱᱟ, ᱪᱮᱫᱟᱜ? ᱵᱟᱠᱚ ᱦᱤᱡᱩᱜ ᱠᱟᱱᱟ, ᱠᱟᱛᱷᱟ ᱦᱮᱱᱟᱜ, ᱟᱵᱚ ᱢᱟ ᱱᱟᱦᱟᱜ ᱚᱱᱟ ᱯᱤᱞᱪᱩ ᱨᱟᱥᱟᱭ ᱡᱟᱞᱟᱭᱮᱫ ᱠᱚᱫᱚ᱾ ᱥᱮᱛᱟᱜ ᱚᱠᱟᱨᱮ ᱱᱚᱰᱮ ᱫᱷᱚᱨᱚ ᱱᱚᱣᱟ ᱨᱮᱭᱟᱜ ᱫᱚ ᱴᱟᱭᱤᱢ ᱫᱚ ᱵᱟᱹᱱᱩᱜ, ᱡᱩᱫᱤ ᱛᱚᱱᱛᱚᱢ ᱛᱮᱧᱚᱜ ᱠᱷᱟᱱ ᱫᱚ ᱥᱮᱛᱟᱜ ᱵᱷᱳᱨ ᱛᱮ ᱠᱟᱹᱴᱤᱡ ᱠᱚᱸᱰᱟ ᱧᱚᱜ ᱢᱮ, ᱟᱹᱭᱩᱵ ᱢᱤᱫ ᱰᱚᱸᱰᱮᱠ ᱟᱵᱚᱣᱟᱜ ᱵᱤᱯᱤᱞ ᱞᱟᱭᱤᱱ ᱦᱮᱡ ᱮᱱᱟ, ᱟᱹᱭᱩᱵ ᱠᱤᱪᱷᱤ ᱛᱮᱧ ᱢᱟᱭ, ᱮᱸᱰᱮᱠᱷᱟᱱ ᱫᱚ ᱴᱷᱤᱠ᱾ ᱟᱫᱚ ᱟᱢ ᱫᱚ 10ᱴᱟ ᱵᱮᱲᱟᱢ ᱦᱤᱡᱩᱜᱼᱟ, ᱵᱟᱨᱭᱟ ᱜᱟᱱ ᱥᱩᱛᱟᱹᱢ ᱛᱚᱵᱮ, ᱦᱮᱸ, ᱵᱩᱡᱽᱨᱤᱭᱟ, ᱵᱟᱝ ᱩᱴᱷᱟᱹᱣ ᱞᱮᱱ ᱛᱤᱧᱟᱹ᱾ ᱠᱟᱛᱷᱟ ᱫᱚ ᱚᱱᱟ᱾ ᱢᱤᱫᱴᱤᱡ ᱢᱮᱥᱤᱱ ᱨᱮ ᱢᱤᱫ ᱫᱤᱱ ᱨᱮ ᱛᱤᱱᱟᱹᱜ ᱴᱤ ᱜᱟᱢᱪᱷᱟ ᱱᱤᱦᱟᱹᱛᱤ ᱩᱰᱩᱠᱚᱜᱼᱟ? ᱢᱤᱫᱴᱟᱝ ᱢᱮᱥᱤᱱ ᱨᱮ ᱜᱟᱢᱪᱷᱟ 4 ᱦᱟᱹᱛᱤ ᱫᱚ 7ᱴᱟ ᱩᱰᱩᱠᱚᱜᱼᱟ᱾ ᱥᱟᱹᱲᱤ ᱠᱚ ᱛᱮᱧᱚᱜ ᱠᱟᱱᱟ ᱥᱮ ᱵᱟᱝ? ᱦᱚᱸ, ᱥᱟᱹᱲᱤ ᱠᱚᱞᱮ ᱛᱮᱧᱮᱜᱼᱟ᱾ ᱱᱚᱰᱮ ᱫᱚ ᱤᱧ ᱫᱚ ᱵᱟᱭ ᱞᱟᱜᱟᱜᱼᱟ, ᱤᱧ ᱢᱟ ᱚᱠᱟ ᱢᱚᱴᱟ ᱩᱯᱚᱨᱮᱧ ᱛᱮᱧᱮᱜᱼᱟ, ᱡᱮᱢᱛᱤ ᱯᱨᱚᱰᱟᱠᱥᱚᱱ ᱰᱷᱮᱨ ᱦᱩᱭᱩᱜ ᱢᱟ᱾ ᱟᱫᱚ ᱦᱟᱸᱰᱮ ᱚᱠᱟᱨᱮ ᱟᱹᱛᱩ ᱨᱤᱧ ᱮᱢᱟ ᱠᱚᱣᱟ, ᱩᱱᱠᱩ ᱠᱚᱫᱚ ᱠᱚ ᱛᱮᱧᱮᱜᱼᱟ᱾ ᱥᱟᱹᱲᱤ ᱠᱚᱠᱚ ᱛᱮᱧᱮᱜᱼᱟ᱾ ᱦᱚᱸ᱾ ᱧᱩᱢᱟᱱᱟᱜ ᱵᱮᱯᱟᱨ ᱠᱟᱱ ᱜᱮᱭᱟ ᱞᱩᱜᱽᱲᱤ ᱛᱮᱧ ᱨᱮᱭᱟᱜ ᱡᱟᱦᱟᱸ ᱢᱮᱥᱤᱱ, ᱚᱱᱟ ᱵᱟᱵᱚᱫ ᱦᱚᱸ ᱟᱹᱰᱤ ᱯᱚᱥᱴᱚ ᱥᱟᱺᱦᱤᱡ ᱮ ᱞᱟᱹᱭ ᱠᱮᱫᱟᱭ ᱠᱟᱱᱫᱟ ᱢᱟᱹᱡᱷᱤ᱾ ᱱᱚᱜᱼᱚ ᱱᱚᱣᱟ ᱫᱚ ᱱᱟᱦᱟᱜ ᱥᱩᱛᱟᱹᱢ ᱯᱷᱟᱥᱴ ᱟᱞᱮ ᱵᱚᱵᱤᱱᱟ, ᱱᱚᱣᱟ ᱫᱚ ᱚᱨᱴᱚ ᱠᱟᱱᱟ᱾ ᱟᱨ ᱱᱚᱣᱟ ᱨᱮ ᱵᱚᱵᱤᱱ ᱦᱩᱭ ᱯᱚᱨᱮ, ᱛᱟᱨᱯᱚᱨᱮ ᱱᱚᱜᱼᱚ ᱱᱚᱣᱟ ᱱᱟᱦᱟᱜ ᱞᱮ, ᱱᱚᱜᱼᱚ ᱱᱚᱣᱟ ᱫᱚ ᱦᱩᱭᱩᱜ ᱠᱟᱱᱟ ᱞᱩᱸᱰᱤ ᱥᱮᱠᱥᱚᱱ, ᱢᱟᱱᱮ ᱥᱩᱛᱟᱹᱢ ᱱᱚᱣᱟ ᱨᱮ ᱥᱟᱭᱡᱤᱝᱚᱜᱼᱟ᱾ ᱥᱟᱭᱡᱤᱝ ᱯᱚᱨᱮ ᱱᱚᱜᱼᱚ ᱱᱚᱣᱟ ᱨᱮᱞᱮ ᱰᱨᱚᱢᱟ᱾ ᱰᱨᱚᱢ ᱯᱚᱨᱮ, ᱛᱟᱨᱯᱚᱨᱮ ᱵᱤᱢᱚᱜᱼᱟ᱾ ᱵᱤᱢ ᱯᱚᱨᱮ ᱛᱚᱱᱛᱚ ᱨᱮ ᱩᱴᱷᱟᱹᱜᱼᱟ᱾ ᱵᱚ ᱜᱟᱛᱷᱟᱜᱼᱟ, ᱵᱚ ᱟᱨ ᱜᱟᱛᱷᱟᱜ᱾ ᱜᱚᱢᱠᱮ, ᱚᱱᱟ ᱠᱚ ᱢᱮᱥᱤᱱ ᱠᱚ, ᱚᱱᱟ ᱠᱚᱫᱚ ᱪᱮᱫ ᱢᱮᱥᱤᱱ ᱠᱟᱱᱟ? ᱚᱱᱟ ᱯᱚᱨᱮ ᱚᱨᱴᱚ᱾ ᱚᱨᱴᱚ ᱠᱟᱱᱟ᱾ ᱦᱳᱭ᱾ ᱚᱱᱟ ᱥᱩᱛᱟᱹᱢ ᱢᱚᱴᱟᱢᱩᱴᱤ ᱫᱚ ᱱᱟᱜ ᱚᱠᱟ ᱥᱮᱱ ᱠᱷᱚᱱᱟᱜ ᱯᱮ ᱟᱹᱜᱩᱭᱟ ᱢᱚᱴᱟᱢᱩᱴᱤ? ᱯᱷᱟᱥᱴ ᱫᱚ, ᱚᱠᱟ ᱴᱷᱮᱱ ᱦᱤᱡᱩᱜᱼᱟ ᱥᱩᱛᱟᱹᱢ? ᱯᱷᱟᱥᱴ ᱫᱚ ᱱᱚᱜᱼᱚ ᱱᱚᱰᱮ ᱵᱚᱵᱤᱱᱚᱜᱼᱟ᱾ ᱱᱚᱰᱮ ᱯᱚᱨᱮ ᱟᱨᱦᱚᱸ ᱚᱱᱟ ᱫᱚ ᱪᱮᱫ ᱠᱟᱱᱟ ᱚᱸᱰᱮ ᱯᱮ ᱫᱚᱦᱚ ᱠᱟᱜ ᱫᱚ? ᱚᱠᱟ? ᱚᱱᱟ ᱠᱷᱩᱱᱴᱤ ᱵᱟᱨᱭᱟ? ᱚᱱᱟ ᱫᱚ ᱰᱚᱵᱵᱤ ᱢᱮᱥᱤᱱ᱾ ᱟᱨ ᱦᱟᱱᱟ ᱢᱮᱥᱤᱱ ᱫᱚ ᱪᱮᱫ ᱠᱟᱱᱟ? ᱚᱠᱟ? ᱚᱱᱟ ᱯᱚᱨᱮ ᱡᱩᱣᱟᱹ, ᱚᱱᱟ ᱥᱩᱛᱟᱹᱢ ᱡᱩᱣᱟᱹᱜᱼᱟ, ᱢᱟᱱᱮ ᱮᱯᱮᱨ ᱦᱮᱸᱰᱮᱡᱼᱟ ᱡᱩᱣᱟᱹ᱾ ᱮᱸᱰᱮ ᱱᱟᱥᱮ ᱥᱟᱸᱰᱮ ᱫᱚ ᱱᱟᱜ ᱞᱩᱜᱽᱲᱤ ᱫᱚᱢ ᱛᱮᱧ ᱠᱮᱜᱼᱟ᱾ ᱚᱱᱟ ᱥᱩᱛᱟᱹᱢ ᱡᱮ ᱯᱷᱟᱥᱴ ᱱᱚᱝᱠᱟ ᱛᱮ ᱪᱟᱞᱟᱜᱼᱟ, ᱵᱟᱨᱭᱟ ᱥᱩᱛᱟᱹᱢ, ᱢᱤᱫᱴᱟᱝ ᱞᱟᱛᱟᱨᱚᱜᱼᱟ, ᱢᱤᱫᱴᱟᱝ ᱪᱮᱛᱟᱱᱚᱜᱼᱟ᱾ ᱮᱸᱰᱮ ᱱᱟᱦᱟᱜ ᱚᱸᱰᱮ ᱱᱚᱣᱟ ᱚᱠᱟ ᱡᱮ ᱵᱟᱨ ᱵᱷᱟᱜᱚᱜ ᱫᱚ, ᱚᱱᱟ ᱦᱟᱸᱰᱮ ᱜᱮ ᱛᱚᱱᱛᱚᱨᱮᱢ ᱤᱫᱤ ᱞᱮᱠᱷᱟᱱ ᱚᱸᱰᱮ ᱜᱮ, ᱚᱱᱮ ᱡᱮ ᱛᱮᱧᱚᱜᱼᱟ ᱫᱚ ᱚᱠᱟᱨᱮ? ᱞᱩᱜᱽᱲᱤ ᱫᱚ ᱪᱮᱫ ᱠᱟᱨᱮ ᱛᱮᱧᱚᱜ ᱠᱟᱱᱟ? ᱛᱟᱨ ᱢᱟᱱᱮ ᱪᱷᱟᱸᱫᱟ ᱞᱮᱱ ᱱᱟᱦᱤ ᱛᱚ ᱞᱩᱜᱽᱲᱤ ᱫᱚ ᱦᱮᱡ ᱮᱱᱟ, ᱢᱤᱫᱴᱟᱝ ᱥᱩᱛᱟᱹᱢ ᱪᱮᱛᱟᱱ ᱮᱱᱟ, ᱢᱤᱫᱴᱟᱝ ᱥᱩᱛᱟᱹᱢ ᱞᱟᱛᱟᱨ ᱮᱱᱟ, ᱮᱸᱰᱮᱠᱷᱟᱱ ᱚᱸᱰᱮ ᱤᱭᱟᱹ ᱮᱱᱟ᱾ ᱡᱮᱨᱚᱠᱚᱢ ᱱᱚᱜᱼᱚᱭ ᱥᱟᱫᱷᱟᱨᱚᱱᱛᱚ ᱯᱟᱹᱴᱭᱟᱹ ᱵᱚᱱ ᱛᱮᱧᱟ, ᱚᱱᱮ ᱚᱱᱠᱟ᱾ ᱡᱟᱦᱟᱸ ᱞᱮᱠᱟ ᱯᱟᱹᱴᱭᱟᱹ ᱵᱚᱱ ᱛᱮᱧᱟ, ᱯᱩᱨᱟᱹ ᱡᱟᱥᱴ ᱚᱱᱠᱟ ᱜᱮ ᱱᱚᱣᱟ ᱫᱚ᱾ ᱦᱳᱭ, ᱦᱳᱭ, ᱦᱳᱭ᱾ ᱢᱚᱴᱟᱢᱩᱴᱤ ᱡᱩᱫᱤ ᱢᱤᱫ ᱦᱚᱲ ᱡᱩᱫᱤ ᱱᱚᱝᱠᱟᱭ ᱠᱟᱹᱢᱤᱭᱟ, ᱮᱱᱠᱷᱟᱱ ᱛᱤᱱᱟᱹᱜ ᱞᱟᱵᱷ ᱮ ᱧᱟᱢ ᱫᱟᱲᱮᱭᱟᱜᱼᱟ? ᱴᱷᱤᱠ ᱵᱷᱟᱵᱽ ᱨᱮ ᱡᱩᱫᱤ ᱛᱮᱧᱚᱜᱼᱟ, ᱮᱱᱠᱷᱟᱱ ᱫᱚ 400 ᱨᱮ 500 ᱴᱟᱠᱟ ᱤᱱᱠᱚᱢᱟ᱾ ᱰᱮᱞᱤ? ᱰᱮᱞᱤ᱾ ᱢᱮᱱᱠᱷᱟᱱ ᱱᱩᱱᱟᱹᱜ ᱥᱩᱵᱤᱫᱷᱟ ᱢᱮᱱᱟᱜᱼᱟ ᱟᱹᱫᱤᱵᱟᱹᱥᱤ ᱞᱟᱹᱜᱤᱫ, ᱢᱮᱱᱠᱷᱟᱱ ᱵᱟᱝᱠᱚ ᱪᱷᱩᱴᱟᱹᱜ ᱠᱟᱱᱟ᱾ ᱪᱮᱫ ᱵᱤᱱ ᱞᱟᱹᱭᱟ ᱜᱚᱢᱠᱮ? ᱟᱨ ᱪᱮᱫ ᱮᱢ ᱞᱟᱹᱭᱟ ᱟᱫᱚ ᱱᱚᱣᱟ ᱵᱤᱥᱚᱭ ᱫᱚ ᱠᱟᱛᱷᱟ? ᱚᱱᱟ ᱫᱚ ᱱᱤᱡᱮ ᱴᱷᱮᱱ ᱜᱮ ᱟᱫᱚ ᱠᱟᱛᱷᱟ ᱮᱱᱟ᱾ ᱱᱚᱰᱮ ᱞᱟᱹᱜᱤᱫ ᱛᱮ ᱱᱚᱜᱼᱚᱭ ᱤᱧ ᱮᱠᱞᱟ ᱛᱮ ᱮᱱᱛᱮ ᱰᱮᱞᱤ ᱤᱧᱟᱹᱜ ᱫᱷᱚᱸᱫᱟ ᱪᱮᱫ ᱦᱚᱸ ᱵᱟᱹᱱᱩᱜ ᱟᱱ ᱛᱤᱧᱟᱹ, ᱵᱚᱭᱮᱥ ᱦᱚᱸ ᱠᱟᱹᱴᱤᱡ ᱞᱟᱦᱟ ᱧᱚᱜ ᱮᱱᱟᱹᱧ᱾ ᱟᱨ ᱤᱧᱟᱹᱜ ᱫᱷᱚᱸᱫᱟ ᱪᱮᱫ ᱦᱚᱸ ᱵᱟᱝ, ᱱᱚᱰᱮ ᱜᱮ ᱥᱚᱵ ᱵᱮᱲᱮ ᱛᱮᱧ ᱟᱠᱟᱫ, ᱛᱮᱧ ᱟᱠᱟᱫ᱾ ᱚᱱᱟ ᱡᱟᱭᱜᱟ ᱫᱚ ᱚᱠᱚᱭᱟᱜ ᱠᱟᱱᱟ? ᱫᱟ ᱜᱚᱵᱷᱢᱮᱱᱴ᱾ ᱜᱚᱵᱷᱢᱮᱱᱴᱟᱜ ᱡᱟᱭᱜᱟ ᱠᱟᱱᱟ᱾ ᱦᱮᱸ᱾ ᱚᱠᱚᱭ ᱥᱩᱯᱟᱨᱵᱷᱟᱭᱡᱟᱨ ᱠᱚ ᱢᱮᱱᱟᱜ ᱠᱚᱣᱟ ᱥᱮ? ᱦᱮᱸ, ᱱᱚᱣᱟ ᱫᱚ ᱴᱮᱠᱥᱴᱟᱭᱤᱞ ᱜᱚᱵᱷᱢᱮᱱᱴ, ᱥᱴᱮᱴ ᱜᱚᱵᱷᱢᱮᱱᱴ ᱡᱟᱭᱜᱟ, ᱤᱭᱟᱹ, ᱡᱤᱱᱤᱥ ᱦᱚᱸ ᱠᱟᱱᱟ᱾ ᱟᱥᱤᱥᱴᱮᱱᱴ ᱰᱟᱭᱨᱮᱠᱴᱚᱨ ᱢᱮᱱᱟᱭᱟ, ᱛᱟᱨᱯᱚᱨᱮ ᱱᱩᱠᱩ ᱥᱩᱯᱟᱨᱵᱷᱟᱭᱡᱟᱨ ᱠᱚ ᱢᱮᱱᱟᱜ ᱠᱚᱣᱟ, ᱟᱨ ᱤᱱᱥᱯᱮᱠᱴᱚᱨ ᱠᱚ ᱢᱮᱱᱟᱜ ᱠᱚᱣᱟ᱾ ᱰᱤᱡᱟᱭᱤᱱ ᱦᱚᱸ᱾ ᱦᱚᱸ, ᱰᱤᱡᱟᱭᱤᱱ ᱫᱚ ᱤᱧ ᱜᱤᱧ ᱮᱢᱟ ᱠᱚ ᱠᱟᱱᱟ, ᱰᱤᱡᱟᱭᱤᱱ ᱠᱚᱫᱚ᱾ ᱡᱟᱦᱟᱸ ᱞᱮᱠᱟ ᱚᱱᱟ ᱜᱟᱢᱪᱷᱟ ᱠᱚ ᱧᱮᱞᱚᱜ ᱠᱟᱱᱟ, ᱱᱚᱣᱟ ᱠᱚᱫᱚ ᱱᱟᱜ ᱪᱮᱫ ᱞᱮᱠᱟᱱᱟᱜ ᱱᱚᱣᱟ ᱫᱚ ᱛᱮᱭᱟᱨᱚᱜ ᱠᱟᱱᱟ ᱟᱨ ᱪᱮᱫ ᱞᱮᱠᱟ ᱟᱹᱠᱷᱨᱤᱧᱚᱜ ᱠᱟᱱᱟ? ᱜᱟᱢᱪᱷᱟ ᱫᱚ ᱱᱚᱰᱮ ᱫᱚ, ᱛᱟᱨ ᱢᱟᱱᱮ ᱡᱟᱦᱟᱸ ᱟᱹᱠᱷᱨᱤᱧ ᱮᱱᱟ ᱱᱚᱰᱮ, ᱵᱚᱭᱚᱱᱤ ᱠᱷᱟᱡ ᱡᱷᱚᱛᱚ ᱤᱫᱤᱭᱮᱫᱼᱟ᱾ ᱪᱮᱫ ᱞᱮᱠᱟᱱᱟᱜ ᱰᱤᱡᱟᱭᱤᱱ ᱠᱟᱹᱴᱤᱡ ᱵᱤᱱ ᱫᱮᱠᱷᱟᱣ ᱧᱚᱜᱼᱟ, ᱪᱮᱫ ᱞᱮᱠᱟᱱᱟᱜ ᱜᱟᱢᱪᱷᱟ ᱠᱚ ᱢᱮᱱᱟᱜᱼᱟ? ᱱᱚᱣᱟ ᱫᱚ ᱦᱩᱭᱩᱜ ᱠᱟᱱᱟ ᱯᱩᱱ ᱢᱚᱠᱟ ᱜᱟᱢᱪᱷᱟ᱾ ᱱᱚᱣᱟ ᱢᱟᱱᱮ ᱯᱩᱱ ᱢᱚᱠᱟ, ᱢᱟᱱᱮ ᱨᱟᱭᱤᱴ ᱯᱩᱱ ᱢᱚᱠᱟ, ᱦᱟᱹᱱᱠᱩ ᱞᱮᱠᱟ ᱫᱚ ᱵᱟᱝ ᱠᱚᱢᱚᱜᱼᱟ, ᱤᱧᱪᱮ ᱦᱚᱸ ᱵᱟᱝ ᱠᱚᱢᱚᱜᱼᱟ, ᱨᱟᱭᱤᱴ ᱯᱩᱱ ᱢᱚᱠᱟ᱾ ᱚᱥᱟᱨ ᱦᱚᱸ ᱢᱟᱱᱮ ᱴᱷᱤᱠ 36 ᱤᱧᱪ ᱛᱟᱦᱮᱱᱟ᱾ ᱦᱟᱹᱱᱠᱩ ᱞᱮᱠᱟ ᱠᱚᱢ ᱫᱚ ᱟᱫᱚ ᱵᱟᱝ᱾ ᱛᱤᱱᱟᱹᱜ ᱜᱷᱚᱱᱴᱟ ᱞᱟᱜᱟᱜᱼᱟ ᱱᱚᱣᱟ ᱢᱤᱫᱴᱤᱡ ᱜᱟᱢᱪᱷᱟ ᱩᱰᱩᱠ? ᱢᱤᱫᱴᱟᱝ ᱜᱟᱢᱪᱷᱟ ᱜᱷᱚᱱᱴᱟ ᱵᱷᱤᱛᱨᱤ ᱞᱟᱜᱟᱜᱼᱟ᱾ ᱢᱤᱫᱴᱤᱡ ᱜᱟᱢᱪᱷᱟ 1 ᱜᱷᱚᱱᱴᱟ ᱞᱟᱜᱟᱜᱼᱟ᱾ ᱦᱚᱸ᱾ ᱛᱤᱱᱟᱹᱜ ᱛᱮ ᱠᱤ ᱟᱹᱠᱷᱨᱤᱧᱚᱜ ᱠᱟᱱᱟ ᱱᱚᱣᱟ? ᱱᱚᱣᱟ ᱞᱮ ᱟᱹᱠᱷᱨᱤᱧᱮᱜᱼᱟ 120 ᱴᱟᱠᱟ᱾ 1 ᱜᱷᱚᱱᱴᱟ ᱛᱤᱱᱟᱹᱜ ᱴᱟᱠᱟ ᱨᱮᱱᱟᱜ ᱥᱩᱛᱟᱹᱢ ᱪᱟᱞᱟᱜᱼᱟ? ᱟᱨ ᱥᱩᱛᱟᱹᱢ ᱫᱚ ᱚᱱᱟ ᱫᱚ ᱠᱚᱥᱴᱤᱝ ᱞᱮᱱᱟ ᱡᱷᱚᱛᱚ, ᱟᱫᱚ ᱛᱟᱨ ᱢᱟᱱᱮ ᱱᱚᱣᱟ ᱨᱮ ᱪᱟᱞᱟᱜ ᱠᱟᱱᱟ, 80 ᱴᱟᱠᱟ ᱥᱩᱛᱟᱹᱢ᱾ ᱟᱨ ᱢᱚᱡᱩᱨᱤ ᱦᱩᱭᱩᱜ ᱠᱟᱱᱟ 20 ᱴᱟᱠᱟ, 100 ᱴᱟᱠᱟ᱾ ᱟᱨ ᱛᱟᱨᱯᱚᱨᱮ ᱥᱳᱥᱟᱭᱴᱤ ᱨᱮᱭᱟᱜ ᱯᱨᱚᱯᱷᱤᱴ ᱦᱩᱭᱩᱜ ᱠᱟᱱᱟ 17%, ᱚᱱᱠᱟᱛᱮ 120 ᱴᱟᱠᱟ ᱯᱟᱲᱟᱜ ᱠᱟᱱᱟ᱾ ᱟᱨ ᱪᱮᱫ ᱞᱮᱠᱟᱱᱟᱜ ᱰᱤᱡᱟᱭᱤᱱ ᱠᱚ ᱢᱮᱱᱟᱜᱼᱟ? ᱟᱨ ᱪᱮᱫ ᱞᱮᱠᱟ ᱦᱟᱱᱟ ᱯᱟᱨᱥᱮ ᱡᱟᱦᱟᱸ ᱞᱮᱠᱟ ᱠᱟᱪᱟ ᱯᱟᱹᱧᱪᱤ ᱫᱷᱩᱛᱤ ᱠᱚ ᱧᱮᱞᱚᱜ ᱠᱟᱱᱟ, ᱛᱚ ᱚᱱᱟ ᱯᱟᱹᱧᱪᱤ ᱫᱷᱩᱛᱤ ᱫᱚ ᱱᱟᱜ ᱪᱮᱫ ᱞᱮᱠᱟ ᱱᱚᱰᱮ ᱜᱮ ᱛᱮᱭᱟᱨᱚᱜ ᱠᱟᱱᱟ ᱪᱮ? ᱱᱚᱰᱮ ᱫᱚ ᱱᱚᱣᱟ ᱯᱞᱮᱱ ᱛᱮ ᱧᱚᱜ ᱠᱟᱱᱟ, ᱛᱟᱨᱯᱚᱨᱮ ᱞᱮ ᱮᱢᱵᱨᱚᱭᱰᱟᱨᱤᱭᱮᱫᱼᱟ᱾ ᱟᱨ ᱮᱢᱵᱨᱚᱭᱰᱟᱨᱤ ᱫᱚ ᱱᱟᱜ ᱚᱠᱟ ᱨᱮ ᱱᱟᱜ ᱯᱮ ᱮᱢᱟ? ᱵᱟᱞᱮᱥᱚᱨ᱾ ᱱᱚᱣᱟ ᱫᱚ ᱱᱟᱜ ᱟᱯᱮ ᱜᱮ ᱱᱟᱜ ᱯᱮ ᱛᱮᱭᱟᱨ ᱟᱠᱟᱫᱟ? ᱱᱚᱣᱟ ᱛᱮᱭᱟᱨ ᱛᱮ ᱛᱤᱱᱟᱹᱜ, ᱱᱚᱣᱟ ᱯᱟᱹᱧᱪᱤ ᱫᱷᱩᱛᱤ ᱛᱮᱭᱟᱨ ᱛᱤᱱᱟᱹᱜ ᱜᱷᱟᱹᱲᱤᱡ ᱞᱟᱜᱟᱜ ᱠᱟᱱᱟ? ᱱᱚᱣᱟ ᱫᱚ ᱟᱞᱜᱟ ᱜᱮ᱾ ᱱᱚᱣᱟ ᱦᱟᱱᱟ ᱠᱷᱚᱱ ᱫᱚ ᱱᱚᱣᱟ ᱫᱚ ᱠᱚᱢ ᱜᱮᱭᱟ᱾ ᱱᱚᱣᱟ ᱫᱚ ᱠᱷᱟᱹᱞᱤ ᱥᱟᱸᱜᱮ ᱥᱟᱸᱜᱮ ᱯᱷᱤᱴᱟᱹᱣ ᱤᱫᱤ ᱜᱮ᱾ ᱱᱚᱜᱼᱚ ᱱᱚᱣᱟ ᱮᱢᱵᱨᱚᱭᱰᱟᱨᱤ, ᱱᱚᱜᱼᱚ ᱱᱚᱣᱟ ᱜᱮ ᱠᱷᱚᱨᱪᱚ ᱫᱚ, ᱮᱢᱵᱨᱚᱭᱰᱟᱨᱤ ᱠᱷᱚᱱ ᱫᱚ᱾ ᱵᱟᱝ, ᱟᱫᱚ ᱜᱚᱢᱠᱮ, ᱱᱚᱣᱟ ᱜᱟᱢᱪᱷᱟ ᱩᱰᱩᱠ ᱛᱤᱱᱟᱹᱜ ᱜᱷᱟᱹᱲᱤᱡ ᱞᱟᱜᱟᱜᱼᱟ ᱱᱤᱦᱟᱹᱛᱤ? ᱱᱚᱣᱟ ᱢᱤᱫᱴᱟᱝ ᱛᱮᱧ ᱞᱟᱹᱜᱤᱫ ᱜᱷᱚᱱᱴᱮ᱾ ᱜᱷᱚᱱᱴᱮ ᱞᱟᱜᱟᱜᱼᱟ᱾ ᱟᱨ ᱪᱮᱫ ᱞᱮᱠᱟᱱᱟᱜ ᱰᱤᱡᱟᱭᱤᱱ ᱠᱚ ᱢᱮᱱᱟᱜᱼᱟ? ᱟᱨ ᱰᱤᱡᱟᱭᱤᱱ ᱫᱚ ᱟᱫᱚ ᱤᱱᱠᱟᱹᱱ ᱜᱮ᱾ ᱟᱨ ᱦᱟᱱᱟ, ᱚᱱᱟ ᱯᱟᱥᱴᱟ ᱚᱱᱟ ᱞᱩᱝᱜᱤ ᱪᱮᱫ ᱠᱟᱱᱟ ᱚᱱᱟ? ᱞᱩᱝᱜᱤ ᱵᱟᱹᱧ ᱟᱹᱜᱩ ᱞᱮᱜᱼᱟ, ᱥᱚᱢᱵᱚᱞᱯᱩᱨᱤ ᱞᱩᱝᱜᱤ ᱢᱤᱫᱴᱟᱝ ᱛᱟᱦᱮᱸ ᱠᱟᱱᱟ᱾ ᱞᱩᱝᱜᱤ ᱵᱟᱹᱱᱩᱜᱼᱟ᱾ ᱡᱷᱚᱛᱚ ᱜᱟᱢᱪᱷᱟ ᱜᱮ᱾ ᱢᱚᱴᱟ ᱚᱱᱟ ᱪᱮᱫ ᱠᱟᱱᱟ ᱚᱱᱟ ᱫᱚ ᱱᱟᱜ? ᱴᱚᱠᱤᱭᱟ ᱠᱚ᱾ ᱱᱚᱣᱟ ᱚᱠᱚᱭ ᱛᱮᱧᱮᱫ ᱛᱟᱦᱮᱸ ᱠᱟᱱ? ᱱᱚᱣᱟ ᱫᱚ ᱱᱟᱜ ᱛᱚᱠᱤᱭᱟ ᱠᱷᱚᱲᱟ᱾ ᱱᱚᱣᱟ ᱛᱮᱭᱟᱨ ᱛᱤᱱᱟᱹᱜ ᱜᱷᱟᱹᱲᱤᱡ ᱞᱟᱜᱟᱜ ᱠᱟᱱᱟ ᱱᱤᱦᱟᱹᱛᱤ? ᱱᱚᱣᱟ ᱫᱚ ᱟᱹᱰᱤ ᱦᱚᱲᱟᱜ ᱛᱮᱧ ᱫᱤᱱᱚᱢ ᱨᱮ 30 ᱴᱟ ᱜᱟᱱᱤᱧ ᱛᱮᱧ ᱜᱚᱫ ᱠᱟᱜᱼᱟ᱾ ᱛᱮᱦᱮᱧ ᱞᱮᱠᱟᱱ ᱫᱤᱱ ᱨᱮ ᱟᱭᱢᱟ ᱞᱮᱠᱟᱱ ᱜᱚᱲᱚ ᱜᱮ ᱧᱟᱢᱚᱜ ᱠᱟᱱᱟ ᱥᱚᱨᱠᱟᱨ ᱯᱟᱦᱴᱟ ᱠᱷᱚᱱ, ᱢᱮᱱᱠᱷᱟᱱ ᱦᱚᱲ ᱦᱚᱯᱚᱱ ᱴᱷᱮᱱ ᱥᱮᱴᱮᱨ ᱜᱮ ᱵᱟᱝ ᱥᱮᱴᱮᱨᱚᱜ ᱠᱟᱱᱟ᱾ ᱟᱨ ᱩᱲᱤᱥᱥᱟ ᱯᱚᱱᱚᱛ ᱨᱮ ᱟᱹᱫᱤᱵᱟᱹᱥᱤ ᱠᱚᱣᱟᱜ ᱞᱟᱦᱟᱱᱛᱤ ᱞᱟᱹᱜᱤᱫ ᱥᱚᱨᱠᱟᱨᱟᱜ ᱜᱚᱲᱚ ᱛᱮ ᱞᱩᱜᱽᱲᱤ ᱛᱮᱧ ᱨᱮᱭᱟᱜ ᱴᱨᱮᱱᱤᱝ ᱦᱚᱸ ᱧᱟᱢᱚᱜ ᱠᱟᱱᱟ᱾ ᱟᱨ ᱟᱹᱫᱤᱵᱟᱹᱥᱤ ᱦᱚᱸ ᱛᱤᱱᱟᱹᱜ ᱫᱤᱱ ᱠᱷᱟᱹᱞᱤ ᱥᱚᱨᱠᱟᱨᱤ ᱪᱟᱹᱠᱨᱤ ᱠᱚ ᱠᱚᱭᱚᱜ ᱠᱟᱜᱼᱟ, ᱩᱱᱟᱹᱜ ᱫᱤᱱ ᱜᱮ ᱩᱛᱱᱟᱹᱣ ᱫᱷᱟᱹᱵᱤᱡ ᱥᱮᱴᱮᱨᱚᱜ ᱨᱮᱱᱟᱜ ᱰᱟᱦᱟᱨ ᱦᱚᱸ ᱥᱟᱺᱜᱤᱧ ᱪᱟᱞᱟᱜᱼᱟ᱾ ᱩᱲᱤᱥᱥᱟ ᱠᱷᱚᱱ ᱥᱩᱵᱨᱚᱛ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱠᱟᱯᱜᱟᱲᱤ ᱥᱮᱵᱟ ᱵᱷᱟᱨᱚᱛᱤ ᱢᱚᱦᱟᱵᱤᱫᱽᱫᱟᱞᱚᱭ ᱨᱮ ᱵᱤᱫᱟᱹᱭ ᱟᱠᱷᱲᱟ ᱠᱚ ᱥᱟᱯᱲᱟᱣ ᱞᱮᱫᱟ᱾ ᱟᱨ ᱱᱚᱣᱟ ᱫᱚ ᱠᱟᱯᱜᱟᱲᱤ ᱥᱮᱵᱟ ᱵᱷᱟᱨᱚᱛᱤ ᱢᱚᱦᱟᱵᱤᱫᱽᱫᱟᱞᱚᱭ ᱥᱟᱱᱛᱟᱞᱤ ᱰᱤᱯᱟᱨᱴᱢᱮᱱᱴ ᱟᱜ ᱠᱩᱨᱩᱢᱩᱴᱩ ᱛᱮ ᱦᱩᱭᱮᱱᱟ᱾ ᱢᱮᱱᱫᱚ 2019-22 ᱥᱮᱥᱚᱱ ᱨᱮᱱ ᱯᱟᱹᱴᱷᱩᱣᱟᱹ ᱠᱚᱣᱟᱜ ᱯᱷᱮᱭᱟᱨᱣᱮᱞ ᱦᱩᱭᱮᱱᱟ᱾ ᱟᱨ ᱢᱩᱪᱟᱹᱫ ᱨᱮ, ᱢᱮᱱᱫᱚ ᱱᱚᱣᱟ ᱵᱤᱫᱟᱹᱭ ᱟᱠᱷᱲᱟ ᱢᱩᱪᱟᱹᱫ ᱨᱮ ᱥᱟᱱᱟᱢ ᱯᱟᱹᱴᱷᱩᱣᱟᱹ ᱠᱚ ᱞᱟᱠᱪᱟᱨ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱠᱮᱫᱟ᱾ ᱱᱟᱦᱟᱜ ᱚᱞ ᱯᱟᱲᱦᱟᱣ ᱛᱮ ᱥᱟᱱᱟᱢ ᱠᱚᱜᱮ ᱞᱟᱦᱟ ᱥᱮᱫ ᱠᱚ ᱞᱟᱦᱟ ᱪᱟᱞᱟᱜ ᱠᱟᱱᱟ᱾ ᱥᱟᱱᱛᱟᱲ ᱦᱚᱯᱚᱱ ᱦᱚᱸ ᱱᱟᱦᱟᱜ ᱛᱟᱭᱚᱢ ᱨᱮ ᱵᱟᱹᱱᱩᱜ ᱠᱚᱣᱟ᱾ ᱢᱮᱱᱫᱚ ᱢᱤᱫ ᱚᱠᱛᱚ ᱥᱟᱱᱛᱟᱲᱤ ᱯᱟᱹᱨᱥᱤ ᱛᱮ ᱯᱟᱲᱦᱟᱣ ᱨᱮ ᱫᱟᱣ ᱧᱟᱢ ᱞᱟᱹᱜᱤᱫ ᱪᱟᱹᱨᱤᱭᱟᱹ ᱠᱚᱬ ᱟᱸᱫᱳᱲ ᱛᱮᱭᱟᱨ ᱞᱮᱱᱟ᱾ ᱚᱱᱟ ᱟᱸᱫᱳᱲ ᱨᱮᱱᱟᱜ ᱮᱞᱟᱝ ᱛᱮᱜᱮ ᱥᱚᱝᱵᱤᱫᱷᱟᱱ ᱨᱮᱱᱟᱜ ᱤᱨᱟᱹᱞ ᱛᱷᱚᱠ ᱨᱮ ᱥᱟᱱᱛᱟᱲᱤ ᱯᱟᱹᱨᱥᱤ ᱦᱚᱸ ᱴᱷᱟᱶ ᱮ ᱦᱟᱢᱮᱴ ᱞᱮᱫᱟ᱾ ᱚᱱᱟ ᱛᱟᱭᱚᱢ ᱦᱚᱸ ᱥᱠᱩᱞ ᱠᱚᱞᱮᱡᱽ ᱨᱮ ᱯᱟᱲᱦᱟᱜ ᱞᱟᱹᱜᱤᱫ ᱛᱮᱦᱚᱸ ᱟᱸᱫᱳᱲ ᱛᱮᱭᱟᱨ ᱟᱠᱟᱱᱟ᱾ ᱢᱮᱱᱠᱷᱟᱱ ᱱᱟᱦᱟᱜ ᱥᱟᱱᱛᱟᱲᱤ ᱛᱮ ᱥᱟᱱᱛᱟᱲ ᱯᱟᱹᱴᱷᱩᱣᱟᱹ ᱠᱚ ᱠᱚᱞᱮᱡᱽ ᱨᱮ ᱯᱟᱲᱦᱟᱣ ᱨᱮᱱᱟᱜ ᱫᱟᱣ ᱠᱚ ᱧᱟᱢ ᱟᱠᱟᱫᱟ᱾ ᱟᱨ ᱡᱚᱠᱷᱚᱱ ᱜᱮ ᱢᱤᱫᱴᱟᱝ ᱰᱤᱯᱟᱨᱴᱢᱮᱱᱴ ᱨᱮ ᱢᱤᱫ ᱞᱮᱛᱟᱲ ᱢᱤᱫ ᱥᱟᱶᱛᱮ ᱥᱮᱨᱢᱟ ᱛᱟᱭᱚᱢ ᱥᱮᱨᱢᱟ ᱟᱭᱢᱟ ᱯᱟᱹᱴᱷᱩᱣᱟᱹ ᱠᱚ ᱯᱟᱲᱦᱟᱜᱼᱟ, ᱩᱱ ᱫᱚ ᱚᱱᱟ ᱰᱤᱯᱟᱨᱴᱢᱮᱱᱴ ᱢᱤᱫᱴᱟᱝ ᱜᱷᱟᱨᱚᱸᱡᱽ ᱨᱮᱱᱟᱜ ᱨᱩᱯ ᱮ ᱦᱟᱛᱟᱣᱟ ᱯᱟᱹᱴᱷᱩᱣᱟᱹ ᱠᱚ ᱴᱷᱮᱱ᱾ ᱟᱨ ᱚᱱᱟᱛᱮ ᱡᱟᱦᱟᱸ ᱚᱠᱛᱚ ᱠᱚᱞᱮᱡᱽ ᱨᱮ ᱱᱟᱣᱟ ᱯᱟᱹᱴᱷᱩᱣᱟᱹ ᱠᱚ ᱦᱤᱡᱩᱜᱼᱟ, ᱩᱱᱠᱩ ᱫᱩᱞᱟᱹᱲ ᱥᱟᱛᱟᱞᱟᱜ ᱟᱛᱟᱝ ᱫᱟᱨᱟᱢ ᱨᱮᱱᱟᱜ ᱫᱟᱭᱵᱷᱟᱨ ᱠᱟᱱᱟ ᱢᱟᱨᱮ ᱯᱟᱹᱴᱷᱩᱣᱟᱹ ᱠᱚᱣᱟᱜ᱾ ᱟᱨ ᱡᱟᱦᱟᱸ ᱚᱠᱛᱚ ᱥᱮᱥᱚᱱ ᱢᱩᱪᱟᱹᱫ ᱠᱟᱛᱮ ᱢᱟᱨᱮ ᱯᱟᱹᱴᱷᱩᱣᱟᱹ ᱠᱚ ᱠᱚᱞᱮᱡᱽ ᱠᱷᱚᱱ ᱵᱤᱫᱟᱹᱭ ᱠᱚ ᱦᱟᱛᱟᱣᱟ, ᱩᱱ ᱫᱚ ᱨᱮᱜᱩᱞᱟᱨ ᱯᱟᱹᱴᱷᱩᱣᱟᱹ ᱠᱚᱣᱟᱜ ᱫᱟᱭᱵᱷᱟᱨ ᱠᱟᱱᱟ ᱢᱟᱨᱟᱝ ᱫᱟᱫᱟ ᱫᱤᱫᱤ ᱛᱮᱠᱚ ᱢᱟᱹᱱ ᱥᱟᱛᱟᱞᱟᱜ ᱵᱤᱫᱟᱹᱭ ᱮᱢ᱾ ᱡᱟᱦᱟᱸᱭ ᱠᱚ ᱯᱟᱥ ᱟᱣᱩᱴ ᱟᱠᱟᱱ ᱛᱟᱦᱮᱱ, ᱩᱱᱠᱩ ᱞᱮ ᱵᱤᱫᱟᱹᱭ ᱠᱮᱫ ᱠᱚᱣᱟ, ᱚᱱᱠᱟᱱᱟᱜ ᱢᱤᱫᱴᱮᱱ ᱟᱠᱷᱲᱟ ᱞᱮ ᱥᱟᱯᱲᱟᱣ ᱞᱮᱫᱼᱟ᱾ ᱱᱚᱣᱟ ᱫᱚ ᱚᱠᱚᱭᱟᱜ ᱟᱹᱭᱩᱨ ᱛᱮ ᱦᱩᱭ ᱞᱮᱱ ᱛᱟᱦᱮᱸᱫ? ᱟᱨ ᱱᱚᱣᱟ ᱫᱚ ᱰᱤᱯᱟᱨᱴᱢᱮᱱᱴ ᱨᱮᱱᱟᱜ ᱜᱮ, ᱠᱟᱹᱴᱤᱡ ᱨᱚᱯᱚᱲ ᱵᱟᱲᱟ ᱠᱟᱛᱮ ᱜᱮ ᱟᱞᱮ ᱰᱤᱯᱟᱨᱴᱢᱮᱱᱴ ᱡᱟᱣ ᱱᱚᱣᱟ ᱫᱚ ᱡᱟᱦᱟᱸ ᱞᱮᱠᱟ ᱱᱟᱣᱟ ᱯᱟᱹᱴᱷᱩᱣᱟᱹ ᱠᱚᱞᱮ ᱟᱛᱟᱝ ᱫᱟᱨᱟᱢ ᱠᱚᱣᱟ, ᱦᱮᱸ, ᱚᱱᱠᱟ ᱞᱮᱠᱟ ᱛᱮᱜᱮ ᱱᱚᱣᱟ ᱵᱤᱫᱟᱹᱭ ᱦᱚᱸ ᱟᱵᱚᱣᱟᱜ ᱡᱟᱦᱟᱸ ᱥᱮᱨᱣᱟ ᱨᱮ ᱢᱮᱱᱟᱜ ᱟᱠᱟᱫᱟ, ᱛᱚ ᱚᱱᱟᱜᱮ ᱱᱚᱰᱮ ᱦᱚᱸᱞᱮ ᱥᱟᱵ ᱨᱟᱠᱟᱵ ᱨᱮᱱᱟᱜ ᱞᱮ ᱠᱩᱨᱩᱢᱩᱴᱩᱭᱮᱫᱟ᱾ ᱦᱮᱸ, ᱡᱟᱛᱮ ᱱᱚᱣᱟ ᱢᱤᱫᱴᱮᱱ ᱯᱚᱨᱚᱢᱯᱚᱨᱟ ᱡᱟᱦᱟᱸ ᱟᱵᱚᱣᱟᱜ ᱡᱟᱦᱟᱸ ᱯᱟᱹᱦᱤᱞ ᱠᱷᱚᱱᱟᱜ ᱜᱮ ᱢᱮᱱᱟᱜ ᱟᱠᱟᱫᱟ, ᱚᱱᱟᱜᱮ ᱱᱚᱰᱮ ᱞᱮ ᱫᱚᱦᱚ ᱨᱮᱱᱟᱜ ᱞᱮ ᱠᱩᱨᱩᱢᱩᱴᱩ ᱟᱠᱟᱫᱟ ᱢᱤᱫᱴᱮᱱ᱾ ᱚᱱᱠᱟ ᱫᱚ ᱛᱤᱱᱟᱹᱜ ᱜᱚᱴᱟᱝ ᱯᱟᱹᱴᱷᱩᱣᱟᱹ ᱠᱚ ᱵᱤᱫᱟᱹᱭ ᱠᱮᱫ ᱠᱚᱣᱟ ᱯᱮ? ᱢᱚᱴᱟᱢᱩᱴᱤ 50 ᱞᱮᱠᱟ ᱠᱚ ᱦᱩᱭᱩᱜᱼᱟ᱾ ᱦᱮᱸ, ᱟᱨ ᱱᱚᱣᱟ ᱯᱨᱳᱜᱨᱟᱢ ᱱᱚᱰᱮ ᱠᱤᱪᱷᱩ ᱞᱮ ᱥᱟᱯᱲᱟᱣ ᱞᱮᱫ ᱛᱟᱦᱮᱱᱟ, ᱡᱟᱦᱟᱸ ᱫᱚ ᱞᱟᱠᱪᱟᱨ ᱮᱱᱮᱡ ᱥᱮᱨᱮᱧ ᱯᱟᱹᱴᱷᱩᱣᱟᱹ ᱠᱚᱠᱚ ᱥᱟᱯᱲᱟᱣ ᱞᱮᱫ ᱛᱟᱦᱮᱱᱟ᱾ ᱦᱮᱸ, ᱟᱫᱚ ᱱᱩᱠᱩ ᱯᱷᱤᱯᱛᱷ ᱥᱮᱢ ᱨᱮᱱ ᱟᱨᱚ ᱛᱷᱟᱨᱰ ᱥᱮᱢ ᱨᱮᱱ, ᱯᱷᱟᱥᱴ ᱥᱮᱢ ᱨᱮᱱ, ᱱᱩᱠᱩ ᱥᱟᱱᱟᱢ ᱯᱟᱹᱴᱷᱩᱣᱟᱹ ᱠᱚ ᱢᱤᱫ ᱠᱟᱛᱮ ᱜᱮ ᱢᱤᱫᱴᱮᱱ ᱱᱚᱝᱠᱟᱱᱟᱜ ᱠᱟᱞᱪᱟᱨᱟᱞ ᱯᱨᱳᱜᱨᱟᱢ ᱠᱚ ᱫᱚᱦᱚ ᱞᱮᱫᱟ᱾ ᱦᱮᱸ, ᱟᱫᱚ ᱱᱚᱣᱟ ᱨᱮᱜᱮ ᱢᱚᱴᱟᱢᱩᱴᱤ ᱵᱮᱥ ᱛᱮᱜᱮ ᱥᱟᱹᱛ ᱥᱟᱯᱲᱟᱣ ᱮᱱᱟ᱾ ᱟᱹᱰᱤ ᱨᱟᱹᱥᱠᱟᱹ ᱥᱟᱞᱟᱜ ᱛᱮ᱾ ᱟᱹᱰᱤ ᱨᱟᱹᱥᱠᱟᱹ ᱥᱟᱞᱟᱜ ᱛᱮᱜᱮ᱾ ᱠᱟᱹᱢᱤ ᱦᱚᱨᱟ ᱮᱛᱚᱦᱚᱵ ᱨᱮᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱟᱨ ᱫᱷᱩᱯ ᱫᱷᱩᱬᱟᱹ ᱟᱛᱟᱨ ᱠᱟᱛᱮ ᱞᱮ ᱮᱛᱚᱦᱚᱵ ᱟᱠᱟᱫᱼᱟ᱾ ᱤᱱᱟᱹ ᱛᱟᱭᱚᱢ ᱛᱮ ᱯᱟᱹᱴᱷᱩᱣᱟᱹ ᱠᱚᱦᱚᱸ ᱫᱷᱩᱯ ᱫᱷᱩᱬᱟᱹ ᱠᱚ ᱟᱛᱟᱨ ᱟᱠᱟᱫᱼᱟ ᱟᱨ ᱵᱟᱦᱟ ᱢᱟᱞᱟ ᱠᱚ ᱟᱨᱟᱣ ᱟᱠᱟᱫᱟ᱾ ᱚᱱᱟ ᱯᱚᱨ ᱪᱮᱫ ᱠᱟᱹᱢᱤ ᱦᱚᱨᱟ ᱥᱟᱵ? ᱤᱱᱟᱹ ᱯᱚᱨᱮ ᱠᱟᱹᱢᱤ ᱦᱚᱨᱟ ᱫᱚ ᱩᱱᱠᱩ ᱵᱤᱫᱟᱹᱭᱚᱜ ᱠᱟᱱ ᱯᱟᱹᱴᱷᱩᱣᱟᱹ ᱠᱚ ᱟᱛᱟᱝ ᱫᱟᱨᱟᱢ ᱥᱟᱶᱛᱮ ᱵᱤᱫᱟᱹᱭ ᱠᱮᱫ ᱠᱚᱣᱟᱞᱮ᱾ ᱤᱱᱟᱹ ᱛᱟᱭᱚᱢ ᱞᱮ ᱮᱱᱮᱡ ᱥᱮᱨᱮᱧ ᱟᱠᱷᱲᱟ ᱞᱮ ᱥᱟᱯᱲᱟᱣ ᱟᱠᱟᱫᱟ᱾ ᱟᱨ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱰᱤᱯᱟᱨᱴᱢᱮᱱᱴ ᱦᱮᱰ ᱱᱚᱨᱮᱱᱫᱨᱚᱱᱟᱛᱷ ᱦᱮᱢᱵᱨᱚᱢ, ᱥᱟᱶᱛᱮ ᱢᱟᱪᱮᱫ ᱚᱱᱤᱞ ᱠᱩᱢᱟᱨ ᱦᱮᱢᱵᱨᱚᱢ ᱟᱨ ᱢᱟᱪᱮᱫ ᱫᱮᱵᱚᱵᱨᱚᱛᱚ ᱦᱮᱢᱵᱨᱚᱢ᱾ ᱥᱟᱶᱛᱮ ᱯᱟᱹᱴᱷᱩᱣᱟᱹ ᱠᱚ ᱛᱟᱦᱮᱸ ᱟᱨ ᱥᱟᱶᱛᱮ ᱯᱟᱹᱴᱷᱩᱣᱟᱹ ᱠᱚ ᱛᱟᱦᱮᱸ ᱠᱟᱱᱟ᱾ ᱥᱟᱱᱟᱢ ᱠᱚᱜᱮ ᱛᱟᱦᱮᱸ ᱞᱮᱱᱟ? ᱦᱮᱸ, ᱥᱟᱱᱟᱢ ᱠᱚᱠᱚ ᱛᱟᱦᱮᱸ ᱠᱟᱱᱟ᱾ ᱟᱹᱰᱤ ᱨᱟᱹᱥᱠᱟᱹ ᱟᱨ ᱡᱟᱸᱠ ᱟᱹᱰᱤ ᱨᱟᱹᱥᱠᱟᱹ ᱟᱨ ᱟᱹᱰᱤ ᱡᱟᱸᱠ ᱡᱚᱢᱚᱠ ᱥᱟᱺᱦᱤᱡ ᱟᱠᱷᱲᱟ ᱫᱚ ᱥᱟᱯᱲᱟᱣ ᱟᱠᱟᱱ ᱛᱟᱦᱮᱸᱫᱼᱟ᱾ ᱢᱤᱫᱴᱟᱝ ᱯᱟᱹᱴᱷᱩᱣᱟᱹ ᱡᱚᱠᱷᱚᱱ 3 ᱥᱮᱨᱢᱟ ᱠᱚᱞᱮᱡᱽ ᱨᱮ ᱛᱟᱦᱮᱱ ᱛᱟᱭᱚᱢ ᱚᱱᱟ ᱠᱚᱞᱮᱡᱽ ᱠᱷᱚᱱᱮ ᱩᱰᱩᱠᱚᱜᱼᱟ, ᱩᱱᱫᱚ ᱢᱚᱱᱮᱨᱮ ᱟᱭᱢᱟ ᱞᱮᱠᱟᱱ ᱩᱭᱦᱟᱹᱨ ᱦᱤᱡᱩᱜᱼᱟ᱾ ᱢᱮᱱᱫᱚ ᱚᱱᱟ ᱠᱚᱞᱮᱡᱽ ᱨᱮᱱᱟᱜ ᱥᱟᱱᱟᱢ ᱫᱩᱨᱤᱵ ᱥᱟᱞᱟᱜ ᱜᱮ ᱢᱤᱫᱴᱟᱝ ᱥᱟᱹᱜᱟᱹᱭ ᱛᱮᱭᱟᱨ ᱩᱨᱤᱡ ᱠᱚᱜᱼᱟ᱾ ᱢᱮᱱᱠᱷᱟᱱ ᱚᱱᱟ ᱥᱟᱱᱟᱢ ᱢᱟᱭᱟ ᱛᱚᱯᱟᱜ ᱠᱟᱛᱮ ᱪᱟᱞᱟᱜ ᱞᱟᱜᱟᱣ ᱠᱚᱣᱟ᱾ ᱚᱱᱟᱛᱮ ᱫᱩᱠ ᱫᱚ ᱥᱟᱱᱟᱢ ᱯᱟᱹᱴᱷᱩᱣᱟᱹ ᱢᱚᱱᱮ ᱨᱮᱜᱮ ᱵᱩᱡᱷᱟᱹᱜᱼᱟ᱾ ᱟᱨ ᱥᱟᱱᱛᱟᱲᱟᱜ ᱯᱟᱹᱨᱠᱟᱹᱣ ᱞᱮᱠᱟᱛᱮ ᱚᱱᱟ ᱫᱩᱠ ᱦᱚᱸ ᱦᱤᱲᱤᱧ ᱞᱟᱹᱜᱤᱫ ᱛᱮᱠᱚ ᱮᱱᱮᱡ ᱥᱮᱨᱮᱧᱟ᱾ ᱚᱱᱟᱛᱮ ᱱᱚᱣᱟ ᱵᱤᱫᱟᱹᱭ ᱟᱠᱷᱲᱟ ᱨᱮ ᱫᱩᱠ ᱨᱮᱱᱟᱜ ᱪᱤᱛᱟᱹᱨ ᱡᱷᱟᱞᱠᱟᱣ ᱟᱠᱟᱱ ᱨᱮᱦᱚᱸ, ᱮᱱᱮᱡ ᱥᱮᱨᱮᱧ ᱨᱟᱹᱥᱠᱟᱹ ᱨᱚᱢᱚᱡᱽ ᱛᱟᱞᱟ ᱛᱮᱜᱮ ᱚᱱᱟ ᱫᱩᱠ ᱦᱚᱸ ᱦᱤᱲᱤᱧ ᱨᱮᱱᱟᱜ ᱠᱚ ᱠᱩᱨᱩᱢᱩᱴᱩ ᱠᱮᱫᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾